ᱮᱨᱟ ᱩᱨᱩ ᱞᱩᱥᱩ ᱯᱩᱸᱰᱩ ᱡᱚᱛᱚ ᱜᱮᱵᱚᱱ ᱠᱷᱟᱴᱟᱜ, ᱡᱚᱢ ᱧᱩ ᱦᱚᱨᱚᱜ ᱵᱟᱸᱫᱮ ᱮᱱᱦᱚᱸ ᱵᱟᱵᱚᱱ ᱥᱟᱴᱟᱜ᱾ ᱱᱚᱰᱮ ᱢᱟ ᱯᱮᱨᱮᱡ ᱟᱠᱟᱱᱟ, ᱯᱟᱪᱷᱮ ᱢᱚᱪᱟᱨᱮ ᱥᱟᱨᱮᱡ ᱟᱠᱟᱱᱟ᱾ ᱟᱸᱴ ᱠᱟᱹᱢᱤ ᱦᱚᱸ ᱜᱮᱞᱟ ᱞᱮᱠᱷᱟᱱ ᱟᱞᱜᱟᱜ ᱜᱮᱭᱟ, ᱤᱬᱤᱡ ᱥᱮᱸᱜᱮᱞ ᱦᱚᱸ ᱩᱥᱠᱩᱨ ᱞᱮᱠᱷᱟᱱ ᱥᱟᱞᱜᱟᱜ ᱜᱮᱭᱟ᱾ ᱵᱟᱹᱧ ᱫᱟᱲᱮᱭᱟᱜᱼᱟ ᱱᱚᱣᱟ ᱠᱟᱛᱷᱟ ᱟᱞᱚᱢ ᱢᱮᱱᱟ ᱟᱨ, ᱢᱤᱫ ᱫᱷᱟᱣ ᱵᱟᱢ ᱫᱟᱲᱮᱭᱟᱜ ᱠᱷᱟᱱ ᱪᱷᱩᱴᱟᱹᱜ ᱢᱮ ᱵᱟᱨ ᱵᱟᱨ᱾ ᱥᱟᱱᱛᱟᱲ ᱫᱚᱠᱚ ᱡᱚᱢᱟ ᱡᱩᱴᱤᱡ ᱟᱛᱮ, ᱟᱨ ᱥᱩᱠᱨᱤ ᱫᱚᱠᱚ ᱡᱚᱢᱟ ᱩᱴᱤᱡ ᱟᱛᱮ᱾ ᱱᱚᱰᱮ ᱫᱚ ᱞᱩᱛᱩᱨ ᱯᱮᱨᱮᱡ ᱟᱸᱡᱚᱢ ᱯᱮ, ᱟᱨ ᱦᱟᱸᱰᱮ ᱫᱚ ᱞᱟᱡ ᱯᱮᱨᱮᱡ ᱡᱚᱢ ᱯᱮ᱾ ᱪᱮᱦᱨᱟ ᱧᱮᱞᱛᱮ ᱠᱚᱭᱚᱜ ᱥᱟᱱᱟ, ᱦᱤᱨᱠᱟᱹ ᱧᱮᱞᱛᱮ ᱫᱚᱭᱚᱜ ᱥᱟᱱᱟ᱾ তুমি আমায় রক্ত দাও, আমি তোমাকে স্বাধীনতা দিব। Give me your blood, I will give you freedom. तुम मुझे खून दो, मैं तुम्हें आज़ादी दूंगा। ᱥᱟᱱᱛᱟᱲ ᱛᱮ ᱪᱮᱫ ᱦᱩᱭᱩᱜᱼᱟ? ᱢᱟᱭᱟᱢ ᱮᱢᱚᱜ ᱢᱮ, ᱯᱷᱩᱨᱜᱟᱹᱞᱤᱧ ᱮᱢᱟᱢᱟ᱾ ᱩᱲᱤᱭᱟ ᱛᱮᱠᱚ ᱢᱮᱱᱟ, ରକ୍ତ ଦିଅ, ମୁଁ ସ୍ୱାଧୀନତା ଦେବି। 10ᱴᱤ ᱵᱷᱟᱥᱟᱧ ᱨᱚᱲ ᱫᱟᱲᱮᱭᱟᱜᱼᱟ ᱟᱨ ᱢᱚᱬᱮ ᱜᱚᱴᱟᱝ ᱞᱤᱯᱤ ᱛᱤᱧ ᱚᱞ ᱫᱟᱲᱮᱭᱟᱜᱼᱟ᱾ ᱟᱨ ᱥᱟᱨᱡᱚᱢ ᱥᱟᱠᱟᱢ ᱨᱮ ᱛᱤᱱᱟᱹᱜ ᱥᱤᱨ ᱡᱚᱲᱟ ᱢᱮᱱᱟᱜᱼᱟ, ᱚᱱᱟ ᱦᱚᱸᱧ ᱚᱞ ᱟᱠᱟᱫᱼᱟ᱾ ᱟᱢᱟᱜ ᱛᱤᱨᱮ 10,000 ᱴᱟᱠᱟ ᱨᱮᱭᱟᱜ, 5,000 ᱴᱟᱠᱟ ᱨᱮᱭᱟᱜ ᱢᱳᱵᱟᱭᱤᱞ ᱢᱮᱱᱟᱜ ᱠᱷᱟᱱᱮᱢ ᱢᱮᱱᱟ, "ᱤᱧ ᱫᱚ ᱟᱹᱰᱤ ᱠᱤᱥᱟᱹᱬᱤᱧ ᱵᱩᱡᱷᱟᱹᱣ ᱠᱮᱜᱼᱟ᱾" ᱢᱮᱱᱠᱷᱟᱱ ᱟᱢ ᱞᱮᱠᱟ ᱢᱟᱹᱱᱢᱤ ᱜᱮᱛᱚ ᱱᱚᱣᱟ ᱢᱟᱭ ᱵᱮᱱᱟᱣ ᱟᱠᱟᱫ, ᱟᱢ ᱫᱚ ᱪᱮᱫ ᱮᱢ ᱵᱮᱱᱟᱣ ᱠᱮᱜᱼᱟ? ᱵᱮᱱᱟᱣ ᱠᱮᱜᱼᱟ ᱠᱚ ᱨᱚᱠᱮᱴ, ᱦᱟᱣᱟᱭ ᱡᱟᱦᱟᱡᱽ, ᱟᱵᱤᱥᱠᱟᱨ ᱠᱮᱜᱼᱟ ᱠᱚ ᱟᱹᱰᱤ ᱠᱤᱪᱷᱩ᱾ ᱢᱮᱱᱠᱷᱟᱱ ᱟᱹᱫᱤᱵᱟᱹᱥᱤ ᱫᱚ ᱪᱮᱫ ᱯᱮ ᱟᱵᱤᱥᱠᱟᱨ ᱠᱮᱜᱼᱟ? ᱢᱮᱱᱟ ᱦᱟᱺᱰᱤ ᱟᱨ ᱨᱟᱹᱱᱩ᱾ ᱟᱢᱮᱨᱤᱠᱟᱨ ᱱᱟᱥᱟ, আমেরিকার লোক নাসাতে চন্দ্রলোক চলে গেল, আদিবাসীরা নিশাতে স্বর্গলোক চলে গেল। ᱡᱟᱦᱟᱸᱭ ᱠᱚ ᱱᱚᱣᱟ ᱥᱟᱨ ᱥᱟᱹᱜᱩᱱ ᱢᱤᱰᱤᱭᱟ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱛᱟᱵᱚᱱ ᱯᱮ, ᱛᱟᱠᱤ ᱱᱚᱣᱟ ᱪᱮᱱᱮᱞ ᱨᱮᱭᱟᱜ ᱵᱷᱤᱰᱤᱭᱳ ᱟᱯᱞᱳᱰ ᱥᱟᱶᱛᱮ ᱟᱯᱮ ᱴᱷᱮᱱ ᱥᱮᱴᱮᱨᱚᱜᱼᱟ᱾ ᱚᱢᱤᱛᱟᱵᱷ ᱵᱚᱪᱪᱚᱱ ᱯᱮ ᱧᱮᱞ ᱟᱠᱟᱫᱮᱭᱟ? ᱵᱟᱝᱟ, ᱯᱷᱤᱞᱢ ᱯᱷᱳᱴᱳ ᱨᱮ᱾ ᱟᱡ ᱵᱟᱵᱟ ᱫᱚ ᱵᱟᱯᱮ ᱧᱮᱞ ᱟᱠᱟᱫᱮᱭᱟ᱾ ᱩᱱᱤ ᱚᱢᱤᱛᱟᱵᱷ ᱵᱚᱪᱪᱚᱱ ᱟᱡ ᱵᱟᱵᱟ, ᱚᱢᱤᱛᱟᱵᱷ ᱵᱚᱪᱪᱚᱱ ᱨᱮᱱ ᱦᱚᱯᱚᱱᱟᱜ ᱧᱩᱛᱩᱢ ᱚᱵᱷᱤᱥᱮᱠ ᱵᱚᱪᱪᱚᱱ᱾ ᱟᱞᱮ ᱯᱟᱹᱦᱤᱞ ᱜᱤᱫᱽᱨᱟᱹ ᱞᱮ ᱯᱟᱲᱦᱟᱣ ᱛᱟᱦᱮᱸᱫ, ᱢᱮᱱᱟ, "ᱠᱚᱴᱟ ᱵᱚᱪᱚᱱ ᱟᱪᱷᱮ?" ᱟᱞᱮ ᱫᱚ ᱦᱤᱱᱫᱤ ᱛᱮᱠᱚ ᱯᱟᱲᱦᱟᱣ ᱞᱮ, "ᱠᱚᱴᱟ ᱵᱚᱪᱚᱱ?" ᱟᱫᱚ ᱞᱮ ᱢᱮᱱᱟ, "ᱮᱠ ᱵᱚᱪᱚᱱ, ᱫᱩᱭ ᱵᱚᱪᱚᱱ, ᱵᱚᱦᱩ ᱵᱚᱪᱚᱱ᱾" ᱮᱱᱠᱷᱟᱱ ᱟᱞᱮ ᱫᱚ ᱚᱠᱚᱭ ᱡᱮ ᱢᱮᱛᱟ ᱞᱮ ᱠᱟᱱᱟ, "ᱮᱭᱟ, ᱪᱟᱨ ᱴᱷᱚ ᱵᱚᱪᱚᱱ ᱦᱟᱭ, ᱮᱠ ᱵᱚᱪᱚᱱ, ᱫᱩᱭ ᱵᱚᱪᱚᱱ, ᱵᱚᱦᱩ ᱵᱚᱪᱚᱱ, ᱟᱨ ᱛᱟᱨᱯᱚᱨᱮ ᱚᱢᱤᱛᱟᱵᱷ ᱵᱚᱪᱚᱱ᱾" ᱱᱤᱛ ᱢᱟ ᱚᱢᱤᱛᱟᱵᱷ ᱵᱚᱪᱪᱚᱱ ᱨᱮᱱ ᱚᱵᱷᱤᱥᱮᱠ ᱵᱚᱪᱪᱚᱱ ᱮᱱᱟᱭ᱾ ᱛᱚ ᱚᱢᱤᱛᱟᱵᱷ ᱵᱚᱪᱪᱚᱱ ᱟᱡ ᱵᱟᱵᱟᱭ ᱚᱞ ᱞᱮᱫ ᱛᱟᱦᱮᱸ ᱠᱟᱱᱟ ᱢᱚᱫᱷᱩᱥᱟᱞᱟ᱾ ᱟᱨ ᱚᱱᱟ ᱫᱚ ᱢᱚᱫᱷᱩᱥᱟᱞᱟ ᱫᱚ ᱤᱧ ᱫᱚ ᱢᱟᱛᱠᱚᱢ ᱨᱟᱥᱟᱧ ᱚᱞ ᱠᱮᱜᱼᱟ, ᱛᱚᱨᱡᱚᱢᱟ᱾ ᱱᱚᱣᱟ ᱫᱚ ᱚᱢᱤᱛᱟᱵᱷ ᱵᱚᱪᱪᱚᱱ ᱟᱡ ᱵᱟᱵᱟᱭ ᱚᱞ ᱞᱮᱫᱟ᱾ ᱟᱨ ᱤᱧᱟᱹᱜ ᱛᱚᱠᱫᱤᱨ ᱨᱮ ᱵᱳᱫᱷᱚᱭ ᱛᱟᱦᱮᱸ ᱠᱟᱱᱟ ᱡᱮ ᱚᱞ ᱪᱤᱠᱤ ᱛᱮ আমি কিভাবে এটা অনুবাদ করে পারবো কি না পারবো, পারবো কি না পারবো, ᱫᱟᱲᱮᱭᱟᱜ ᱟᱹᱧ ᱥᱮ ᱵᱟᱹᱧ ᱫᱟᱲᱮᱭᱟᱜᱼᱟ᱾ ᱮᱱᱠᱷᱟᱱ ᱫᱟᱲᱮᱭᱟᱜ ᱟᱹᱧ ᱥᱮ ᱵᱟᱹᱧ ᱫᱟᱲᱮᱭᱟᱜᱼᱟ, ᱚᱱᱟᱨᱮ ᱤᱧ ᱩᱭᱦᱟᱹᱨ ᱠᱮᱜᱼᱟ, ᱤᱧ ᱤᱧ ᱠᱩᱠᱞᱤ ᱡᱚᱝ ᱠᱟᱱᱟ, ᱫᱟᱲᱮᱭᱟᱜ ᱟᱹᱧ ᱥᱮ ᱵᱟᱹᱧ ᱫᱟᱲᱮᱭᱟᱜᱼᱟ᱾ ᱟᱫᱚ ᱚᱱᱟᱨᱮ ᱚᱱᱚᱬᱦᱮᱧ ᱚᱞ ᱠᱮᱜᱼᱟ᱾ ᱟᱸᱴ ᱠᱟᱹᱢᱤ ᱦᱚᱸ ᱜᱮᱞᱟ ᱞᱮᱠᱷᱟᱱ ᱟᱞᱜᱟᱜ ᱜᱮᱭᱟ᱾ ᱟᱸᱴ ᱠᱟᱹᱢᱤ ᱦᱚᱸ ᱜᱮᱞᱟ ᱞᱮᱠᱷᱟᱱ ᱟᱞᱜᱟᱜ ᱜᱮᱭᱟ᱾ ᱤᱬᱤᱡ ᱥᱮᱸᱜᱮᱞ ᱦᱚᱸ ᱩᱥᱠᱩᱨ ᱞᱮᱠᱷᱟᱱ ᱥᱟᱞᱜᱟᱜ ᱜᱮᱭᱟ᱾ ᱢᱟᱥᱮ ᱵᱩᱡᱷᱟᱹᱣ ᱠᱮᱜᱼᱟ ᱯᱮ ᱪᱮᱫ ᱞᱮᱠᱟᱭ ᱵᱮᱱᱟᱣ ᱮᱫᱟ? ᱢᱟᱱᱮ ᱤᱧ ᱢᱮᱱᱮᱧ ᱫᱟᱲᱮᱭᱟᱜ ᱥᱮ ᱵᱟᱹᱧ ᱫᱟᱲᱮᱭᱟᱜᱼᱟ? আমি পারবো কি না পারবো? পারিব না এ কথাটি বলিও না আর, একবার না পারিলে দেখো শতবার। ᱚᱸᱰᱮ ᱦᱚᱸᱧ ᱯᱚᱲᱦᱟᱣ ᱟᱠᱟᱫ ᱵᱟᱝᱞᱟ, ᱟᱫᱚ ᱵᱟᱠᱚ ᱦᱟᱹᱨᱣᱟᱹ ᱫᱟᱲᱮᱭᱟᱹᱧᱟ ᱤᱧ ᱫᱚ᱾ পারিব না এ কথাটি বলিও না আর, একবার না পারিলে দেখো শতবার। ᱵᱟᱹᱧ ᱫᱟᱲᱮᱭᱟᱜᱼᱟ ᱱᱚᱣᱟ ᱠᱟᱛᱷᱟ ᱟᱞᱚᱢ ᱢᱮᱱᱟ ᱟᱨ, ᱵᱟᱹᱧ ᱫᱟᱲᱮᱭᱟᱜᱼᱟ ᱱᱚᱣᱟ ᱠᱟᱛᱷᱟ ᱟᱞᱚᱢ ᱢᱮᱱᱟ ᱟᱨ᱾ ᱢᱟ ᱩᱱᱤ ᱦᱚᱸᱭ ᱵᱚᱱᱫᱚᱭᱮᱱᱟ᱾ ᱚᱱᱟ ᱥᱚᱲᱮ ᱧᱮᱞᱛᱮᱭ ᱵᱚᱱᱫᱚ ᱟᱠᱟᱫᱟ᱾ ᱚ, ᱥᱚᱲᱮ᱾ ᱱᱚᱝᱠᱟ ᱠᱟᱛᱮ ᱥᱚᱲᱮ ᱟᱹᱜᱩ ᱦᱩᱭᱩᱜ ᱠᱟᱱᱟ᱾ ᱟᱨᱮ ᱵᱟᱯ ᱨᱮ, ᱡᱮᱢᱚᱱ ᱥᱩᱠᱨᱤ ᱠᱚ ᱜᱚᱜ ᱚᱰᱚᱠ ᱠᱮᱫᱮ᱾ ᱦᱮᱸ? ᱟᱫᱚᱧ ᱢᱮᱱᱮᱫ ᱛᱟᱦᱮᱱᱟ, ᱵᱟᱹᱧ ᱫᱟᱲᱮᱭᱟᱜᱼᱟ ᱱᱚᱣᱟ ᱠᱟᱛᱷᱟ ᱟᱞᱚᱢ ᱢᱮᱱᱟ ᱟᱨ, ᱢᱤᱫ ᱫᱷᱟᱣ ᱵᱟᱢ ᱫᱟᱲᱮᱭᱟᱜ ᱠᱷᱟᱱ ᱪᱷᱩᱴᱟᱹᱜ ᱢᱮ ᱵᱟᱨ ᱵᱟᱨ᱾ পারিব না এ কথাটি বলিও না আর, একবার না পারিলে দেখো শতবার। ᱵᱟᱹᱧ ᱫᱟᱲᱮᱭᱟᱜᱼᱟ ᱱᱚᱣᱟ ᱠᱟᱛᱷᱟ ᱟᱞᱚᱢ ᱢᱮᱱᱟ ᱟᱨ, ᱢᱤᱫ ᱫᱷᱟᱣ ᱵᱟᱢ ᱫᱟᱲᱮᱭᱟᱜ ᱠᱷᱟᱱ ᱪᱷᱩᱴᱟᱹᱣ ᱠᱚᱜ ᱢᱮ ᱵᱟᱨ ᱵᱟᱨ᱾ ᱱᱚᱜᱼᱚᱭ ᱱᱚᱝᱠᱟ, ᱱᱚᱝᱠᱟ ᱛᱩᱨᱟᱹᱱᱛ ᱚᱱᱩᱵᱟᱫᱚᱜᱼᱟ᱾ ᱟᱫᱚ ᱚᱱᱟ ᱢᱮᱱ ᱢᱮᱱ ᱛᱤᱧ ᱧᱮᱞᱮᱜᱼᱟ, ᱦᱟᱹᱱᱤ ᱞᱟᱹᱭ ᱠᱮᱜᱼᱟ, ᱨᱚᱵᱤᱱᱮ ᱞᱟᱹᱭ ᱠᱮᱜᱼᱟ, ᱦᱟᱹᱱᱤ ᱜᱚᱜ ᱠᱟᱛᱮ ᱥᱚᱲᱮ ᱠᱚ ᱤᱫᱤᱭᱟ᱾ ᱥᱚᱲᱮ ᱫᱚ ᱜᱚᱜ ᱠᱟᱛᱮ ᱵᱟᱠᱚ ᱤᱫᱤᱭᱟ, ᱵᱟᱹᱴᱤ ᱛᱮᱠᱚ ᱤᱫᱤᱭᱟ, ᱛᱷᱟᱹᱨᱤ ᱛᱮᱠᱚ ᱤᱫᱤᱭᱟ, ᱢᱮᱱᱠᱷᱟᱱ ᱥᱩᱠᱨᱤ ᱞᱮᱠᱟ ᱜᱚᱜ ᱠᱟᱛᱮ ᱠᱚ ᱤᱫᱤ ᱠᱮᱫ ᱫᱚ᱾ ᱟᱫᱚ ᱥᱩᱠᱨᱤᱧ ᱟᱸᱡᱚᱢ ᱠᱮᱫᱮ ᱠᱷᱟᱱ ᱱᱚᱝᱠᱟᱧ ᱢᱮᱱ ᱠᱮᱜᱼᱟ, ᱚ ᱦᱚ, ᱥᱩᱠᱨᱤᱧ ᱧᱮᱞ ᱠᱮᱫᱮᱭᱟ, ᱥᱩᱠᱨᱤ ᱧᱮᱞ ᱠᱟᱛᱮ ᱦᱚᱸ ᱠᱚᱵᱤᱛᱟᱧ ᱚᱞ ᱟᱠᱟᱫᱼᱟ᱾ ᱟᱹᱞᱤᱧ ᱩᱭᱦᱟᱹᱨ ᱠᱷᱟᱱ ᱚᱞ ᱠᱮᱜᱼᱟ, ᱥᱟᱱᱛᱟᱲ ᱫᱚᱠᱚ ᱡᱚᱢᱟ ᱡᱩᱴᱤᱡ ᱟᱛᱮ, ᱥᱟᱱᱛᱟᱲ ᱫᱚᱠᱚ ᱡᱚᱢᱟ ᱡᱩᱴᱤᱡ ᱟᱛᱮ, ᱟᱨ ᱥᱩᱠᱨᱤ ᱫᱚᱠᱚ ᱡᱚᱢᱟ ᱩᱴᱤᱡ ᱟᱛᱮ᱾ ᱟᱨᱮ ᱩᱴᱤᱡ ᱢᱮᱱᱟ ᱯᱮ ᱵᱟᱲᱟᱭᱟ? ᱩᱴᱤᱡ᱾ ᱟᱨᱮ ᱥᱩᱠᱨᱤᱭᱟᱜ ᱢᱚᱪᱟ ᱢᱮᱱᱟᱜᱼᱟ ᱥᱮ, ᱛᱤᱱᱟᱹᱜ ᱡᱮ ᱞᱟᱥᱮᱨᱟ ᱠᱩᱰᱤ ᱜᱟᱹᱭᱛᱤ ᱞᱮᱠᱟ᱾ ᱟᱨᱮ ᱥᱟᱹᱨᱩ ᱠᱚᱭ ᱴᱟᱰᱮᱭᱟ ᱟᱨ ᱢᱟᱫ ᱡᱟᱵᱮ ᱦᱮᱞᱛᱟ ᱠᱚᱭ ᱯᱚᱴᱚᱡ ᱩᱛᱟᱹᱨᱟ᱾ ᱟᱨ ᱚᱱᱟ ᱨᱚᱦᱚᱲᱟ, ᱚᱱᱟ ᱱᱩᱱᱟᱹᱜ ᱡᱮ ᱠᱮᱴᱮᱡ ᱛᱟᱭᱟ, ᱚᱱᱟ ᱜᱟᱹᱭᱛᱤ ᱠᱩᱰᱤ ᱯᱷᱮᱞ ᱩᱛᱟᱹᱨᱚᱜ ᱛᱟᱭᱟ᱾ ᱟᱫᱚ ᱚᱱᱟᱛᱮ ᱥᱟᱱᱛᱟᱲ ᱫᱚᱠᱚ ᱡᱚᱢᱟ ᱡᱩᱴᱤᱡ ᱟᱛᱮ ᱟᱨ ᱥᱩᱠᱨᱤ ᱫᱚᱠᱚ ᱡᱚᱢᱟ ᱩᱴᱤᱡ ᱟᱛᱮ᱾ ᱟᱫᱚ ᱮ ᱜᱤᱫᱽᱨᱟᱹ, ᱦᱮᱸ, ᱚᱱᱛᱮ ᱫᱚ ᱞᱚᱞᱚ ᱞᱚᱞᱚ᱾ ᱦᱮᱸ, ᱛᱚᱵᱮ ᱢᱟᱲᱟᱝ ᱫᱚ ᱟᱸᱡᱚᱢ ᱯᱮ, ᱱᱚᱰᱮ ᱫᱚ ᱟᱸᱡᱚᱢ ᱯᱮ, ᱟᱨ ᱦᱟᱸᱰᱮ ᱫᱚ ᱟᱨ ᱚᱱᱩᱵᱟᱫ ᱯᱮ ᱤᱧ ᱥᱟᱞᱟᱜ᱾ ᱱᱚᱰᱮ ᱫᱚ ᱟᱸᱡᱚᱢ ᱯᱮ, ᱱᱚᱰᱮ ᱫᱚ ᱞᱩᱛᱩᱨ ᱯᱮᱨᱮᱡ ᱟᱸᱡᱚᱢ ᱯᱮ, ᱟᱨ ᱦᱟᱸᱰᱮ ᱫᱚ ᱞᱟᱡ ᱯᱮᱨᱮᱡ ᱡᱚᱢ ᱯᱮ᱾ ᱱᱚᱜᱼᱚ ᱱᱚᱝᱠᱟ ᱟᱯᱮ ᱦᱚᱸ ᱠᱚᱵᱤ ᱵᱮᱱᱟᱜ ᱯᱮ ᱥᱮ᱾ ᱱᱚᱰᱮ ᱫᱚ ᱞᱩᱛᱩᱨ ᱯᱮᱨᱮᱡ ᱟᱸᱡᱚᱢ ᱯᱮ, ᱟᱨ ᱦᱟᱸᱰᱮ ᱫᱚ ᱞᱟᱡ ᱯᱮᱨᱮᱡ ᱡᱚᱢ ᱯᱮ᱾ ᱱᱚᱰᱮ ᱫᱚ ᱟᱸᱡᱚᱢ ᱯᱮ, ᱦᱟᱸᱰᱮ ᱫᱚ ᱡᱚᱢ ᱯᱮ᱾ ᱱᱚᱜᱼᱚᱭ ᱠᱚᱵᱤᱛᱟ, ᱱᱚᱜᱼᱚ ᱱᱟ ᱪᱷᱚᱱᱫᱚ ᱠᱟᱱᱟ ᱱᱚᱣᱟ᱾ ᱟᱫᱚ ᱱᱚᱣᱟ ᱢᱟᱛᱠᱚᱢ ᱨᱟᱥᱟ ᱦᱚᱸ ᱚᱡᱤᱛ ᱵᱟᱹᱵᱩᱣᱟᱜ ᱛᱤ ᱛᱮ ᱪᱟᱞᱚᱜ ᱠᱟᱱᱟ ᱨᱚᱵᱤᱱ ᱵᱟᱹᱵᱩ ᱴᱷᱮᱡ᱾ ᱱᱚᱣᱟ ᱨᱮ ᱚᱱᱚᱬᱦᱮ ᱢᱮᱱᱟᱜᱼᱟ, ᱢᱟᱛᱠᱚᱢ ᱨᱟᱥᱟ᱾ ᱟᱫᱚ ᱢᱤᱫᱴᱟᱝ ᱟᱨᱚ ᱚᱱᱚᱬᱦᱮ ᱢᱮᱱᱟᱜᱼᱟ, ᱢᱟᱛᱠᱚᱢ ᱨᱟᱥᱟ ᱵᱟᱞᱟ ᱠᱩᱲᱤ ᱧᱩᱛᱩᱢ ᱛᱤᱧ ᱚᱞ ᱟᱠᱟᱫᱼᱟ᱾ ᱚᱠᱟᱭᱮᱱᱟ ᱟᱵᱚᱨᱤᱱ, ᱚᱱᱟ ᱛᱟᱭᱚᱢ ᱛᱤᱧ ᱟᱸᱡᱚᱢ ᱯᱮ, ᱤᱧᱟᱹᱜ ᱤᱭᱩᱴᱤᱭᱩᱵᱽ ᱨᱮ ᱢᱮᱱᱟᱜᱼᱟ ᱚᱱᱟ ᱢᱟᱛᱠᱚᱢ ᱨᱟᱥᱟ ᱵᱟᱞᱟ ᱠᱩᱲᱤ ᱫᱚ᱾ ᱦᱮᱸ? ᱵᱟᱝ, ᱚᱱᱟ ᱫᱚ ᱤᱭᱩᱴᱤᱭᱩᱵᱽ ᱨᱮ ᱟᱸᱡᱚᱢ ᱯᱮ᱾ ᱟᱨᱮ, ᱜᱤᱫᱽᱨᱟᱹ ᱢᱮᱱᱟᱜ ᱠᱚᱣᱟ, ᱛᱚ ᱪᱚᱨᱚᱠ ᱫᱷᱟᱨᱟ ᱜᱮᱭᱟ, ᱱᱤᱥᱟᱹ᱾ ᱜᱤᱫᱽᱨᱟᱹ ᱠᱚ ᱦᱟᱺᱰᱤ ᱯᱟᱹᱣᱨᱟᱹ ᱵᱟᱠᱚ ᱧᱩᱭᱟ, ᱯᱟᱱ ᱯᱩᱸᱜᱤ ᱵᱟᱠᱚ ᱧᱩᱭᱟ᱾ ᱟᱫᱚ ᱚᱱᱟ ᱵᱟᱞᱟ ᱠᱩᱲᱤ ᱢᱟᱛᱠᱚᱢ ᱨᱟᱥᱟ ᱟᱫᱚ ᱵᱟᱹᱧ ᱟᱸᱡᱚᱢ ᱟᱯᱮᱭᱟ, ᱚᱱᱟ ᱫᱚ ᱤᱭᱩᱴᱤᱭᱩᱵᱽ ᱨᱮ ᱢᱮᱱᱟᱜᱼᱟ᱾ ᱟᱫᱚ ᱚᱡᱤᱛ ᱵᱟᱹᱵᱩ, ᱢᱟ ᱱᱚᱣᱟ ᱦᱚᱸ ᱢᱟᱛᱠᱚᱢ ᱨᱟᱥᱟ, ᱱᱚᱣᱟ ᱵᱤᱨᱫᱟᱹᱜᱟᱲ ᱵᱟᱠᱷᱨᱟ ᱞᱟᱭᱵᱨᱮᱨᱤ ᱨᱮ ᱢᱤᱫᱴᱟᱝ ᱠᱚᱯᱤᱧ ᱮᱢ ᱦᱟᱛᱟᱲ ᱮᱢᱟᱭ ᱵᱤᱱ᱾ ᱤᱱᱟᱹ ᱯᱚᱨᱮ ᱵᱮᱥᱨᱟ ᱛᱷᱩᱛᱤ, ᱟᱹᱠᱤᱞ ᱯᱩᱛᱷᱤ᱾ ᱵᱮᱥᱨᱟ ᱛᱷᱩᱛᱤ, ᱟᱹᱠᱤᱞ ᱯᱩᱛᱷᱤ᱾ ᱪᱮᱫ ᱞᱮᱠᱟᱧ ᱚᱞ ᱟᱠᱟᱫᱟ? ᱪᱮᱦᱨᱟ ᱧᱮᱞᱛᱮ ᱠᱚᱭᱚᱜ ᱥᱟᱱᱟ᱾ আরে, যে কোনো জিনিস সুন্দর দেখলে তুমি দেখবে কি না? ᱪᱮᱦᱨᱟ ᱧᱮᱞᱛᱮ, ᱟᱹᱰᱤ ᱱᱟᱯᱟᱭ ᱥᱟᱹᱲᱤ, ᱟᱹᱰᱤ ᱱᱟᱯᱟᱭ ᱜᱟᱹᱲᱤ, ᱟᱹᱰᱤ ᱱᱟᱯᱟᱭ ᱪᱩᱲᱤ, ᱟᱹᱰᱤ ᱱᱟᱯᱟᱭ ᱜᱷᱩᱲᱤ᱾ ᱟᱫᱚ ᱡᱟᱦᱟᱱᱟᱜ ᱜᱮ ᱧᱮᱞᱟᱢ, ᱪᱮᱦᱨᱟᱢ ᱧᱮᱞ ᱠᱷᱟᱱ ᱠᱚᱭᱚᱜ ᱥᱟᱱᱟ᱾ ᱛᱚ ᱪᱮᱦᱨᱟ ᱧᱮᱞᱛᱮ ᱠᱚᱭᱚᱜ ᱥᱟᱱᱟ, ᱟᱨ ᱦᱤᱨᱠᱟᱹ ᱧᱮᱞᱛᱮ, ᱞᱟᱹᱭ ᱯᱮ, ᱞᱟᱹᱭ ᱯᱮ, ᱚᱱᱠᱟ ᱜᱮ ᱥᱚᱵᱫᱚ ᱯᱚᱴᱟᱣ ᱯᱮ᱾ ᱦᱮᱸ? ᱪᱮᱦᱨᱟ ᱧᱮᱞᱛᱮ ᱠᱚᱭᱚᱜ ᱥᱟᱱᱟ, ᱟᱨ ᱦᱤᱨᱠᱟᱹ ᱧᱮᱞᱛᱮ, ᱟᱨᱮ ᱥᱮᱛᱟ, ᱟᱨᱮ ᱥᱮᱛᱟᱭ ᱥᱮᱭᱟ ᱟᱠᱟᱱᱟ, ᱟᱨᱮ, ᱟᱨᱮ ᱯᱩᱥᱤ ᱥᱮᱭᱟ ᱟᱠᱟᱱᱟ, ᱱᱚᱰᱮ ᱚᱸᱡᱽᱨᱟ᱾ ᱟᱫᱚ ᱚᱱᱟ ᱪᱮᱫ ᱞᱮᱠᱟ ᱵᱩᱡᱷᱟᱹᱜᱼᱟ? ᱪᱮᱦᱨᱟ ᱧᱮᱞᱛᱮ ᱠᱚᱭᱚᱜ ᱥᱟᱱᱟ, ᱦᱤᱨᱠᱟᱹ ᱧᱮᱞᱛᱮ ᱫᱚᱭᱚᱜ ᱥᱟᱱᱟ᱾ ᱫᱮᱠᱷᱟ, ᱧᱮᱞ ᱠᱮᱜᱼᱟ ᱯᱮ? ᱛᱤᱱᱟᱹᱜ ᱟᱥᱟᱱ, ᱤᱧ ᱱᱚᱝᱠᱟᱧ ᱵᱮᱱᱟᱣᱟ ᱠᱚᱵᱤᱛᱟ᱾ ᱪᱮᱦᱨᱟ ᱧᱮᱞᱛᱮ ᱠᱚᱭᱚᱜ ᱥᱟᱱᱟ, ᱦᱤᱨᱠᱟᱹ ᱧᱮᱞᱛᱮ ᱫᱚᱭᱚᱜ ᱥᱟᱱᱟ᱾ ᱱᱚᱣᱟ ᱨᱮ ᱚᱱᱠᱟ ᱚᱞ ᱟᱠᱟᱱᱟ᱾ ᱱᱚᱣᱟ ᱨᱮ ᱟᱹᱰᱤᱜᱟᱱ ᱵᱤᱫᱽᱫᱟᱹ ᱵᱩᱫᱽᱫᱷᱤ ᱢᱮᱱᱟᱜᱼᱟ᱾ ᱡᱚᱛᱚ ᱚᱱᱚᱬᱦᱮ ᱢᱟᱯᱮ ᱠᱩᱢᱵᱽᱲᱩ ᱠᱮᱫ ᱫᱚ, ᱤᱧᱟᱹᱜ ᱟᱹᱛᱠᱤᱨ ᱠᱮᱫ ᱫᱚᱯᱮ, ᱪᱩᱴᱩ ᱞᱮᱠᱟ ᱠᱟᱰᱨᱟᱯ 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 ᱛᱮᱯᱮ ᱤᱫᱤ ᱠᱮᱜᱼᱟ᱾ ᱡᱚᱛᱚ ᱱᱩᱠᱩ ᱠᱚ ᱨᱚᱲ ᱠᱮᱜᱼᱟ ᱤᱧᱟᱹᱜ ᱚᱱᱚᱬᱦᱮ ᱠᱚ᱾ ᱟᱫᱚ ᱚᱱᱟ ᱫᱚᱦᱲᱟᱧ ᱨᱚᱲ ᱠᱷᱟᱱ ᱢᱮᱱᱟ, "ᱟᱭᱳ ᱜᱚ ᱢᱟᱛᱷᱚ᱾" ᱦᱮᱸ? ᱟᱹᱰᱤᱜᱟᱱ ᱚᱱᱚᱬᱦᱮ ᱚᱱᱠᱟ ᱢᱮᱱᱟᱜᱼᱟ᱾ ᱟᱨ ᱛᱚᱨᱡᱚᱢᱟ, ᱡᱮᱢᱚᱱ ᱢᱤᱫᱴᱟᱝ ᱥᱩᱵᱷᱟᱥ ᱪᱚᱱᱫᱨᱚ ᱵᱳᱥᱟᱜ ᱵᱟᱝᱞᱟ ᱛᱮᱠᱚ ᱨᱚᱲ ᱟᱠᱟᱫᱟ ᱠᱤ, "তুমি আমায় রক্ত দাও, আমি তোমাকে স্বাধীনতা দেব। তুমি আমায় রক্ত দাও, আমি তোমাকে স্বাধীনতা দেব। Give me your blood, I will give you freedom. तुम मुझे खून दो, मैं तुम्हें आज़ादी दूंगा।" ᱥᱟᱱᱛᱟᱲ ᱛᱮ ᱪᱮᱫ ᱦᱩᱭᱩᱜᱼᱟ? ᱢᱟᱭᱟᱢ ᱮᱢᱚᱜ ᱢᱮ, ᱯᱷᱩᱨᱜᱟᱹᱞ ᱤᱧ ᱮᱢᱟᱢᱟ᱾ ᱢᱮᱱᱟ, "ᱪᱮᱫᱟᱜ ᱤᱧ ᱮᱢᱟᱢᱟ ᱢᱟᱭᱟᱢ? ᱤᱧ ᱜᱮ ᱢᱤᱫ ᱵᱳᱛᱚᱞ ᱢᱟᱭᱟᱢ ᱫᱚᱨᱠᱟᱨᱚᱜ ᱠᱟᱱᱟ᱾" ᱢᱮᱱᱟ, "আমার এক বোতল রক্ত দরকার আছে, কেন দিব মায়াম?" ᱢᱟᱭᱟᱢ ᱮᱢᱚᱜ ᱢᱮ, ᱯᱷᱩᱨᱜᱟᱹᱞ ᱤᱧ ᱮᱢᱟᱢᱟ᱾ ᱩᱲᱤᱭᱟ ᱛᱮᱠᱚ ᱢᱮᱱᱟ, "ରକ୍ତ ଦିଅ, ମୁଁ ସ୍ୱାଧୀନତା ଦେବି।" 10ᱴᱤ ᱵᱷᱟᱥᱟᱧ ᱨᱚᱲ ᱫᱟᱲᱮᱭᱟᱜᱼᱟ ᱟᱨ ᱢᱚᱬᱮ ᱜᱚᱴᱟᱝ ᱞᱤᱯᱤ ᱛᱤᱧ ᱚᱞ ᱫᱟᱲᱮᱭᱟᱜᱼᱟ᱾ ᱢᱟᱥᱮ, ᱢᱟᱥᱮ, ᱱᱚᱣᱟ ᱦᱩᱰᱤᱧ ᱦᱩᱰᱤᱧ ᱯᱚᱛᱚᱵ ᱤᱧ ᱞᱟᱹᱭ ᱵᱟᱹᱜᱤᱭᱟᱯᱮ ᱠᱟᱱᱟ, ᱦᱩᱰᱤᱧ ᱦᱩᱰᱤᱧ ᱜᱮᱭᱟ᱾ ᱱᱚᱣᱟ ᱫᱚ ᱦᱤᱱᱫᱤ ᱛᱮ ᱢᱮᱱᱟᱜᱼᱟ, ᱟᱯᱮ ᱥᱟᱱᱛᱟᱲ ᱛᱮ ᱱᱟᱜ ᱛᱚᱨᱡᱚᱢᱟᱭ ᱯᱮ᱾ কটা দিক বলো তো? দিক কটা আছে? 10টা দিক। তোমার হাতে কত আঙ্গুল আছে? 10টা। দুটো হাতে আঙুল কত আছে? মা দুর্গার কত হাত? রাবণের কত মাথা? কত দিক আছে? ᱟᱨᱮ ᱠᱟᱴᱠᱚᱢᱟᱜ ᱛᱤᱱᱟᱹᱜ ᱠᱟᱴᱟ? ᱱᱟ, ᱟᱱᱠᱷᱟᱭ 10ᱴᱟ᱾ মানুষের শরীরে কত ছিদ্র? ᱢᱮᱱᱟ, ᱦᱟᱯᱮ ᱟᱹᱣᱨᱤᱧ ᱞᱮᱠᱷᱟᱭᱟ, ᱢᱮᱫ ᱢᱚᱪᱟ ᱫᱚ ᱦᱤᱲᱤᱧ ᱠᱟᱫᱟ᱾ ᱱᱚᱣᱟ ᱨᱤᱧ ᱚᱞ ᱟᱠᱟᱫᱼᱟ, মানুষের শরীরে কত ছিদ্র আছে, ᱱᱚᱣᱟ ᱦᱚᱸᱧ ᱚᱞ ᱟᱠᱟᱫᱼᱟ᱾ ᱟᱨ ᱥᱟᱨᱡᱚᱢ ᱥᱟᱠᱟᱢ ᱨᱮ ᱛᱤᱱᱟᱹᱜ ᱥᱤᱨ ᱡᱚᱲᱟ ᱢᱮᱱᱟᱜᱼᱟ, ᱚᱱᱟ ᱦᱚᱸᱧ ᱚᱞ ᱟᱠᱟᱫᱼᱟ᱾ ᱟᱯᱮ ᱠᱩᱲᱤ ᱜᱤᱫᱽᱨᱟᱹ, ᱢᱟᱹᱭ ᱜᱤᱫᱽᱨᱟᱹ, ᱟᱭᱳ ᱦᱚᱲ ᱠᱚ, ᱟᱯᱮ ᱡᱚᱜ ᱨᱟᱪᱟ ᱯᱮ ᱵᱟᱲᱟᱭᱟ, ᱡᱮᱨᱮᱲ ᱯᱚᱛᱟᱣ ᱯᱮ ᱵᱟᱲᱟᱭᱟ, ᱛᱤᱠᱤ ᱥᱚᱵᱚᱫ ᱯᱮ ᱵᱟᱲᱟᱭᱟ, ᱮᱱᱮᱡ ᱯᱮ ᱵᱟᱲᱟᱭᱟ, ᱥᱮᱨᱮᱧ ᱯᱮ ᱵᱟᱲᱟᱭᱟ, ᱚᱞᱚᱜ ᱯᱮ ᱯᱟᱲᱦᱟᱣ, ᱡᱚᱛᱚ ᱯᱮ ᱵᱟᱲᱟᱭᱟ᱾ ᱦᱟᱺᱰᱤ ᱦᱟᱹᱨ ᱯᱮ ᱵᱟᱲᱟᱭᱟ? ᱦᱟᱺᱰᱤ ᱦᱟᱹᱨ ᱯᱮ ᱵᱟᱲᱟᱭᱟ? ᱟᱢ ᱵᱟᱲᱟᱭᱟᱢ? ᱮ ᱫᱩ ᱪᱚᱝ ᱪᱟᱠᱷᱟ ᱦᱩᱭᱩᱜᱼᱟ ᱛᱟᱦᱚᱞᱮ᱾ ᱦᱮᱸ ᱥᱮ? ᱟᱨ ᱪᱟᱠᱷᱟ ᱦᱩᱭᱩᱜᱼᱟ, ᱦᱟᱹᱨ ᱢᱮᱥᱮ᱾ ᱢᱮᱱᱠᱷᱟᱱ ᱤᱧ ᱥᱟᱞᱟᱜ ᱠᱚᱢᱯᱤᱴᱤᱥᱚᱱᱚᱜ ᱯᱮ᱾ ᱦᱮᱸ? ᱢᱤᱫ ᱯᱟᱹᱭᱞᱟᱹ ᱪᱟᱣᱞᱮ ᱨᱮ ᱛᱤᱱᱟᱹᱜ ᱜᱟᱸᱰᱟ ᱨᱟᱹᱱᱩ ᱫᱚᱨᱠᱟᱨ ᱠᱟᱱᱟ ᱟᱨ ᱪᱮᱫ ᱞᱮᱠᱟ ᱡᱟᱹᱴᱤ ᱨᱮ ᱚᱱᱟ ᱫᱚᱠᱚ ᱨᱟᱲᱮᱡᱟ, ᱪᱮᱫ ᱞᱮᱠᱟ ᱨᱟᱹᱱᱩ ᱠᱚ ᱢᱮᱥᱟᱭᱟ ᱟᱨ ᱪᱮᱫ ᱞᱮᱠᱟ ᱠᱚ ᱤᱥᱤᱱᱟ ᱟᱨ 3 ᱫᱤᱱ ᱛᱮ ᱤᱥᱤᱱᱚᱜᱼᱟ ᱟᱨ ᱵᱚᱸᱜᱟ ᱦᱩᱭᱩᱜᱼᱟ, ᱚᱱᱟ ᱫᱚ ᱤᱧ ᱫᱩᱧ ᱵᱟᱲᱟᱭᱟ, ᱦᱟᱺᱰᱤ ᱦᱟᱹᱨᱩᱧ ᱵᱟᱲᱟᱭᱟ᱾ ᱛᱟᱦᱞᱮ 10ᱴᱤ ᱵᱷᱟᱥᱟᱧ ᱨᱚᱲ ᱫᱟᱲᱮᱭᱟᱜᱼᱟ, ᱢᱚᱬᱮ ᱜᱚᱴᱟᱝ ᱞᱤᱯᱤ ᱛᱤᱧ ᱚᱞ ᱫᱟᱲᱮᱭᱟᱜᱼᱟ, ᱦᱮᱸ? ᱦᱟᱺᱰᱤ ᱦᱟᱹᱨᱩᱧ ᱵᱟᱲᱟᱭ ᱜᱮᱭᱟ ᱟᱨ ᱟᱹᱰᱤᱜᱟᱱ ᱚᱞ ᱦᱚᱧ ᱵᱟᱲᱟᱭ ᱜᱮᱭᱟ᱾ ᱛᱚ ᱱᱚᱣᱟ ᱨᱮ ᱟᱯᱮ ᱥᱟᱱᱛᱟᱲ ᱛᱮ ᱚᱱᱩᱵᱟᱫ ᱯᱮ, ᱴᱷᱤᱠ ᱟᱪᱷᱮ? ᱱᱚᱣᱟ ᱨᱮ ᱛᱤᱱᱟᱹᱜ ᱠᱟᱴᱠᱚᱢ ᱠᱟᱴᱟ ᱢᱮᱱᱟᱜᱼᱟ? 10ᱴᱤ᱾ ᱥᱟᱠᱟᱢ ᱨᱮ ᱛᱤᱱᱟᱹᱜ ᱢᱮᱱᱟᱜᱼᱟ ᱥᱤᱨᱟᱹ? ᱚᱱᱟ 10ᱴᱤ᱾ ᱟᱨ ᱚᱱᱟ ᱡᱚᱛᱚ ᱨᱚᱠᱚᱢ ᱱᱚᱣᱟ ᱨᱮ ᱦᱩᱰᱤᱧ ᱦᱩᱰᱤᱧ ᱢᱟᱪᱷᱟ ᱢᱮᱱᱟᱜᱼᱟ, ᱱᱚᱣᱟ ᱦᱚᱸ ᱢᱟ ᱚᱡᱤᱛ ᱵᱟᱹᱵᱩ ᱱᱚᱣᱟ ᱟᱠᱚ ᱵᱤᱨᱫᱟᱹᱜᱟᱲ ᱞᱟᱹᱜᱤᱫ ᱮᱢᱟ ᱠᱚ ᱢᱮ᱾ সব থেকে বড় সুরদাস, কবীর দাস, তুলসী দাস, মহাভারত লিখেছেন, রামায়ণ লিখেছেন, কবীর দাস, হ্যাঁ, কবির অমৃতবাণী লিখেছেন। কিন্তু আমি সাঁওতাল ভাষায় কবির বেসরার বিনতি লিখেছি, বেসরা বিনতি ᱟᱹᱠᱤᱞ ᱯᱩᱛᱷᱤ᱾ এই ছোট একটা আমার কবিতার মধ্যে ᱚᱞᱪᱤᱠᱤ ᱛᱤᱧ ᱚᱞ ᱟᱠᱟᱫᱼᱟ, ᱵᱮᱥᱨᱟ ᱵᱤᱱᱛᱤ ᱟᱹᱠᱤᱞ ᱯᱩᱛᱷᱤ᱾ ঠিক আছে? তাহলে এই বইটাও আমি এখানে দিচ্ছি, ᱱᱚᱣᱟ ᱦᱚᱸᱧ ᱚᱞ ᱟᱠᱟᱫᱼᱟ ᱚᱞᱪᱤᱠᱤ ᱛᱮ᱾ ᱧᱮᱞ ᱯᱮ, ᱟᱹᱰᱤ ᱢᱟᱱᱮ ᱪᱚᱨᱚᱠ ᱥᱚᱨᱮᱥᱟᱜ ᱢᱮᱱᱟᱜᱼᱟ ᱱᱚᱣᱟ ᱨᱮ᱾ ᱮᱢᱟ ᱠᱤᱱ ᱢᱮ᱾ হ্যাঁ, গণেশ সোরেনজি দিচ্ছেন ওনাকে। ᱱᱚᱣᱟ ᱨᱮ 30 ᱡᱚᱱ ᱢᱮᱢᱵᱟᱨ ᱠᱚ ᱵᱮᱱᱟᱜᱼᱟ, ᱯᱟᱸᱪ ᱡᱚᱱ ᱞᱟᱭᱤᱯᱷ ᱢᱮᱢᱵᱟᱨ, ᱯᱟᱸᱪ ᱡᱚᱱ ᱮᱠᱴᱤᱵᱷ ᱢᱮᱢᱵᱟᱨ᱾ ᱞᱟᱭᱤᱯᱷ ᱢᱮᱢᱵᱟᱨ 1000 ᱴᱟᱠᱟ ᱠᱚᱨᱮ, ᱚᱱᱟ ᱮᱭᱨᱚᱠᱚᱢ ᱱᱚᱝᱠᱟᱱᱟᱜ ᱥᱟᱨᱴᱤᱯᱷᱤᱠᱮᱴ ᱠᱚ ᱧᱟᱢᱟ᱾ 1000 ᱴᱟᱠᱟ ᱮᱢ ᱞᱮᱠᱷᱟᱱ ᱱᱚᱣᱟ ᱞᱟᱭᱤᱯᱷ ᱠᱚ ᱧᱟᱢᱟ, ᱟᱨ 500 ᱴᱟᱠᱟ ᱮᱢ ᱞᱮᱠᱷᱟᱱ ᱩᱱᱠᱩ ᱫᱚ ᱮᱠᱴᱤᱵᱷ ᱢᱮᱢᱵᱟᱨ ᱟᱨ ᱥᱟᱫᱷᱟᱨᱚᱱ ᱢᱮᱢᱵᱟᱨ᱾ ᱱᱚᱣᱟ 30ᱴᱤ ᱢᱮᱱᱟᱜᱼᱟ᱾ ᱱᱚᱣᱟ ᱵᱤᱨᱫᱟᱹᱜᱟᱲ ᱠᱷᱚᱱ 30 ᱡᱚᱱ ᱟᱯᱮ ᱱᱚᱣᱟ ᱰᱤᱥᱮᱢᱵᱚᱨ ᱢᱩᱪᱟᱹᱫ ᱫᱷᱟᱹᱵᱤᱡ ᱥᱮ ᱡᱟᱱᱩᱣᱟᱨᱤ ᱫᱷᱟᱹᱵᱤᱡ ᱧᱮᱞ ᱯᱮ ᱛᱤᱱᱟᱹᱜᱼᱟ, ᱱᱚᱣᱟ ᱦᱚᱸ ᱟᱹᱵᱤᱱ ᱚᱱᱟ ᱵᱩᱠ ᱮᱢᱟ ᱠᱤᱱ ᱵᱤᱱ᱾ ᱦᱮᱸ, ᱢᱮᱱᱟᱜᱼᱟ, ᱢᱮᱱᱟᱜᱼᱟ᱾ ᱱᱚᱣᱟ ᱨᱮ ᱵᱤᱨᱫᱟᱹᱜᱟᱲ ᱨᱮᱭᱟᱜ ᱵᱟᱭᱞᱚ ᱢᱮᱱᱟᱜᱼᱟ ᱱᱚᱣᱟ ᱨᱮ, ᱮᱵᱚᱝ ᱱᱚᱣᱟ ᱦᱚᱸ ᱥᱟᱨᱮᱡ ᱟᱠᱟᱱ ᱟᱹᱜᱩ ᱛᱚᱨᱟ ᱟᱠᱟᱫ ᱱᱚᱣᱟ ᱦᱚᱸ, ᱱᱚᱣᱟ ᱵᱤᱨᱫᱟᱹᱜᱟᱲ ᱵᱟᱠᱷᱨᱟ ᱱᱚᱣᱟ ᱨᱮ ᱫᱚᱦᱚᱭ ᱯᱮ᱾ ᱵᱟᱫ ᱵᱟᱹᱠᱤ ᱯᱟᱪᱷᱮ ᱥᱟᱨᱮᱡ ᱟᱠᱟᱱᱟ ᱤᱧᱟᱹᱜ ᱨᱚᱲ ᱞᱟᱹᱜᱤᱫ᱾ ᱦᱮᱸ? ᱱᱚᱰᱮ ᱢᱟ ᱯᱮᱨᱮᱡ ᱟᱠᱟᱱᱟ, ᱱᱚᱰᱮ ᱢᱟ ᱯᱮᱨᱮᱡ ᱟᱠᱟᱱᱟ, ᱯᱟᱪᱷᱮ ᱢᱚᱪᱟ ᱨᱮ ᱥᱟᱨᱮᱡ ᱟᱠᱟᱱᱟ᱾ ᱵᱩᱡᱽ ᱠᱮᱫᱟ ᱯᱮ? ᱱᱚᱰᱮ ᱢᱟ ᱯᱮᱨᱮᱡ ᱟᱠᱟᱱᱟ, ᱯᱟᱪᱷᱮ ᱨᱚᱲ ᱨᱚᱲ ᱛᱮ ᱢᱚᱪᱟ ᱨᱮ ᱠᱟᱹᱴᱤᱡ ᱥᱟᱨᱮᱡ ᱟᱠᱟᱱᱟ᱾ ᱪᱮᱫ ᱞᱮᱠᱟ? ᱤᱧ ᱫᱚ ᱥᱮᱨᱮᱧ ᱫᱚ ᱵᱟᱹᱧ ᱵᱟᱲᱟᱭᱟ, ᱛᱚᱵᱮ ᱡᱟᱠ ᱜᱮ ᱢᱟᱹᱱᱢᱤ ᱜᱮᱛᱚ ᱟᱵᱤᱥᱠᱟᱨ ᱟᱠᱟᱫᱟ ᱠᱚ ᱢᱳᱵᱟᱭᱤᱞ᱾ ᱟᱢᱟᱜ ᱛᱤᱨᱮ 10,000 ᱴᱟᱠᱟ ᱨᱮᱭᱟᱜ, 5,000 ᱴᱟᱠᱟ ᱨᱮᱭᱟᱜ ᱢᱳᱵᱟᱭᱤᱞ ᱢᱮᱱᱟᱜ ᱠᱷᱟᱱᱮᱢ ᱢᱮᱱᱟ, "ᱤᱧ ᱫᱚ ᱟᱹᱰᱤ ᱠᱤᱥᱟᱹᱬᱤᱧ ᱵᱩᱡᱷᱟᱹᱣ ᱠᱮᱜᱼᱟ᱾" ᱢᱮᱱᱠᱷᱟᱱ ᱟᱢ ᱞᱮᱠᱟ ᱢᱟᱹᱱᱢᱤ ᱜᱮᱛᱚ ᱱᱚᱣᱟ ᱢᱟᱭ ᱵᱮᱱᱟᱣ ᱟᱠᱟᱫ, ᱟᱢ ᱫᱚ ᱪᱮᱫ ᱮᱢ ᱵᱮᱱᱟᱣ ᱠᱮᱜᱼᱟ? ᱵᱮᱱᱟᱣ ᱠᱮᱜᱼᱟ ᱠᱚ ᱨᱚᱠᱮᱴ, ᱦᱟᱣᱟᱭ ᱡᱟᱦᱟᱡᱽ, ᱟᱵᱤᱥᱠᱟᱨ ᱠᱮᱜᱼᱟ ᱠᱚ ᱟᱹᱰᱤ ᱠᱤᱪᱷᱩ᱾ ᱢᱮᱱᱠᱷᱟᱱ ᱟᱹᱫᱤᱵᱟᱹᱥᱤ ᱫᱚ ᱪᱮᱫ ᱯᱮ ᱟᱵᱤᱥᱠᱟᱨ ᱠᱮᱜᱼᱟ? ᱢᱮᱱᱟ ᱦᱟᱺᱰᱤ ᱟᱨ ᱨᱟᱹᱱᱩ᱾ ᱚᱱᱮᱠ ᱠᱚᱴᱷᱤᱱ ᱵᱮᱯᱟᱨ᱾ ᱦᱟᱺᱰᱤ ᱟᱨ ᱨᱟᱹᱱᱩ, ᱮᱠᱫᱚᱢ ᱦᱟᱺᱰᱤ ᱤᱥᱤᱱ ᱮᱱᱟ ᱯᱮ ᱫᱤᱱ ᱛᱮ, ᱵᱤᱨᱟᱴ ᱟᱵᱤᱥᱠᱟᱨ᱾ ᱦᱮᱸ, ᱵᱤᱨᱟᱴ ᱟᱵᱤᱥᱠᱟᱨ᱾ ᱟᱫᱚ ᱚᱱᱟᱛᱤᱧ ᱢᱮᱱᱮᱜᱼᱟ, ᱟᱵᱚ ᱫᱚ ᱪᱮᱫ ᱠᱚ ᱪᱤᱠᱟᱹᱭᱟ? ᱦᱤᱸᱥᱟᱹ ᱛᱮ ᱟᱨ ᱱᱤᱥᱟᱹ ᱛᱮ᱾ ᱫᱩᱨᱜᱟᱯᱩᱨᱤᱧ ᱢᱮᱱ ᱞᱮᱫ ᱛᱟᱦᱮᱸ ᱠᱟᱱᱟ ᱵᱤᱥᱥᱚ ᱟᱹᱫᱤᱵᱟᱹᱥᱤ ᱫᱤᱵᱚᱥ ᱨᱮ, ᱟᱢᱮᱨᱤᱠᱟᱨ ᱱᱟᱥᱟ, আমেরিকার লোক নাসাতে চন্দ্রলোক চলে গেল, আদিবাসীরা নিশাতে স্বর্গলোক চলে গেল। ᱵᱩᱡᱽ ᱠᱮᱫᱟ ᱯᱮ? ᱦᱮᱸ? আমেরিকার লোক নাসা, নাসা মানে একটা কি, ওদের একটা অর্গানাইজেশন নাম আছে নাসা, সায়েন্টিস্ট, আমেরিকার সায়েন্টিস্ট অর্গানাইজেশন। আমেরিকার লোক নাসাতে চন্দ্রলোক চলে গেল, আদিবাসীরা মদ হাঁড়ি আর নিশাতে স্বর্গলোক চলে গেল। ᱜᱚᱡ ᱮᱱᱟ ᱠᱚ ᱟᱹᱰᱤ ᱞᱚᱜᱚᱱ ᱜᱮ᱾ ᱦᱮᱸ? ᱮᱨᱟ ᱩᱨᱩ ᱞᱩᱥᱩ ᱯᱩᱸᱰᱩ ᱡᱚᱛᱚ ᱜᱮᱵᱚᱱ ᱠᱷᱟᱴᱟᱜ, ᱱᱚᱜᱼᱚ ᱱᱟ ᱵᱟᱯᱮ ᱪᱮᱫ ᱟᱠᱟᱫᱼᱟ, ᱱᱚᱜᱼᱚ ᱱᱟᱧ ᱩᱭᱦᱟᱹᱨ ᱠᱮᱜᱼᱟ ᱚᱱᱟᱛᱮ᱾ ᱪᱮᱫ ᱟᱠᱟᱫ ᱯᱮ? ᱮᱨᱮ ᱵᱟᱵᱟ, ᱱᱚᱣᱟ ᱦᱚᱸᱯᱮ ᱵᱟᱲᱟᱭᱟ᱾ ᱮᱨᱟ ᱩᱨᱩ ᱞᱩᱥᱩ ᱯᱩᱸᱰᱩ ᱡᱚᱛᱚ ᱜᱮᱵᱚᱱ ᱠᱷᱟᱴᱟᱜ, ᱡᱚᱢ ᱧᱩ ᱦᱚᱨᱚᱜ ᱵᱟᱸᱫᱮ ᱮᱱᱦᱚᱸ ᱵᱟᱵᱚᱱ ᱥᱟᱴᱟᱜ᱾ ᱮᱨᱟ ᱩᱨᱩ ᱵᱟᱠᱚ ᱠᱷᱟᱴᱟᱜ, ᱧᱮᱞ ᱠᱚᱢ ᱫᱤᱠᱩ ᱯᱩᱥᱤ, ᱮᱠᱞᱟ ᱠᱚᱲᱟᱭ ᱠᱟᱢᱟᱣ ᱛᱟᱠᱚ ᱮᱱᱦᱚᱸ ᱦᱟᱹᱥᱤ ᱠᱩᱥᱤ᱾ ᱛᱟᱦᱮᱱ ᱠᱷᱟᱱ ᱫᱚ ᱟᱯᱱᱟᱨ ᱦᱚᱸᱢ ᱡᱚᱢᱟ ᱦᱟᱴᱟᱜ ᱦᱟᱴᱟᱜ, ᱟᱨ ᱵᱟᱹᱱᱩᱜ ᱠᱷᱟᱱ ᱫᱚ ᱨᱮᱸᱜᱮᱡ ᱛᱮᱛᱟᱝ ᱢᱮᱱᱟᱢ ᱯᱟᱴᱟᱜ ᱯᱟᱴᱟᱜ᱾ ᱡᱚᱢᱟᱜ ᱧᱩᱣᱟᱜ ᱢᱟᱱᱚᱛ ᱵᱟᱝᱛᱮ ᱡᱚᱴᱟᱣ ᱡᱚᱝᱟᱢ ᱨᱩᱜᱤ, ᱟᱨ ᱴᱟᱠᱟ ᱵᱟᱝᱛᱮ ᱨᱟᱱ ᱦᱚᱸ ᱵᱟᱹᱱᱩᱜ, ᱪᱤᱠᱟᱢ ᱛᱟᱦᱮᱱ ᱵᱩᱜᱤ? ᱨᱩᱜᱤ ᱧᱮᱞᱛᱮ ᱦᱚᱲ ᱠᱚᱢᱟ ᱰᱟᱹᱱ ᱡᱩᱜᱤᱱ ᱠᱚ ᱢᱮᱱ, ᱟᱨ ᱰᱟᱠᱛᱚᱨ ᱵᱟᱝ ᱮᱢ ᱯᱟᱹᱛᱭᱟᱹᱣᱟᱭ ᱛᱮ ᱫᱟᱹᱲᱟᱢ ᱚᱡᱷᱟ ᱴᱷᱮᱱ᱾ ᱟᱨ ᱥᱩᱱᱩᱢ ᱠᱷᱟᱹᱲᱤ ᱠᱟᱛᱮ ᱞᱟᱹᱭᱟᱭ ᱢᱮᱱᱟᱜ ᱜᱮᱨ ᱪᱷᱟᱰᱟᱣ, ᱚᱡᱷᱟ ᱞᱟᱹᱭᱛᱮ ᱨᱩᱜᱤᱭᱟᱜ ᱢᱟ ᱛᱟᱹᱦᱩ ᱨᱩᱣᱟᱹᱭ ᱵᱟᱲᱦᱟᱣ᱾ ᱚᱡᱷᱟ ᱢᱟᱹᱴᱤ ᱛᱮᱠᱚ ᱪᱟᱵᱟᱜ ᱡᱚᱛᱚ ᱥᱤᱢ ᱵᱩᱥᱟᱹᱜ, ᱨᱩᱜᱤ ᱵᱟᱝ ᱮ ᱵᱮᱥᱚᱜ ᱩᱱ ᱫᱚ ᱚᱡᱷᱟ ᱜᱮᱠᱚ ᱫᱩᱥᱟᱹᱜ᱾ ᱟᱵᱚ ᱡᱚᱛᱚ ᱢᱮᱱᱟᱜ ᱵᱚᱱᱟ ᱮᱠᱮᱱ ᱟᱸᱫᱷᱟ ᱯᱟᱹᱛᱭᱟᱹᱣ, ᱚᱱᱟ ᱛᱮᱜᱮ ᱚᱡᱷᱟ ᱠᱚᱢᱟ ᱴᱟᱠᱟ ᱜᱮᱠᱚ ᱦᱟᱹᱛᱭᱟᱹᱣ᱾ ᱟᱵᱚ ᱡᱚᱛᱚ ᱢᱮᱱᱟᱜ ᱵᱚᱱᱟ ᱮᱠᱮᱱ ᱟᱸᱫᱷᱟ ᱯᱟᱹᱛᱭᱟᱹᱣ᱾ ᱱᱚᱣᱟ ᱯᱮ ᱵᱟᱲᱟᱭ ᱛᱮ? ᱟᱪᱪᱷᱟ, ᱪᱮᱫ ᱟᱯᱮᱭᱟᱭ ᱢᱟᱥᱴᱟᱨ ᱱᱚᱣᱟ ᱠᱚ? ᱱᱚᱣᱟ ᱦᱚᱸᱭ ᱪᱮᱫ ᱟᱯᱮᱭᱟ᱾ ᱟᱨ ᱢᱤᱫᱴᱟᱝ, ᱡᱟᱦᱟᱸ ᱥᱮᱱ ᱜᱮᱢ ᱪᱟᱞᱟᱜ ᱠᱟᱱᱟ, ᱡᱟᱦᱟᱸᱭ ᱥᱟᱶ ᱜᱮᱢ ᱪᱟᱞᱟᱜ ᱠᱟᱱᱟ, ᱱᱚᱣᱟ ᱨᱮᱭᱟᱜ ᱚᱨᱛᱷᱚ ᱵᱩᱡᱷᱟᱹᱣ ᱯᱮ᱾ ᱡᱟᱦᱟᱸ ᱥᱮᱱ ᱜᱮᱢ ᱪᱟᱞᱟᱜ ᱠᱟᱱᱟ ᱟᱨ ᱡᱟᱦᱟᱸᱭ ᱥᱮᱱ ᱜᱮᱢ ᱪᱟᱞᱟᱜ, ᱡᱟᱦᱟᱸ ᱥᱮᱱ ᱜᱮᱢ ᱪᱟᱞᱟᱜ ᱠᱟᱱᱟ ᱟᱨ ᱡᱟᱦᱟᱸᱭ ᱥᱟᱶ ᱜᱮᱢ ᱪᱟᱞᱟᱜ ᱠᱟᱱᱟ, ᱚᱱᱟ ᱵᱩᱡᱷᱟᱹᱣ ᱢᱮ, ᱚᱱᱟ ᱚᱨᱛᱷᱚ ᱵᱩᱡᱷᱟᱹᱣ ᱢᱮ᱾ ᱡᱟᱦᱟᱸ ᱥᱮᱱ ᱜᱮᱢ ᱪᱟᱞᱟᱜ ᱠᱟᱱᱟ ᱟᱨ ᱵᱟᱝᱠᱷᱟᱱ ᱡᱟᱦᱟᱸᱭ ᱥᱟᱶ ᱜᱮᱢ ᱪᱟᱞᱟᱜ ᱠᱟᱱᱟ, ᱚᱱᱟᱨᱮ ᱱᱚᱣᱟ ᱫᱤᱢᱟᱜᱽ ᱨᱮ, ᱵᱚᱦᱚᱜ ᱨᱮ ᱟᱸᱡᱚᱢ ᱠᱟᱜ ᱯᱮ᱾ ᱡᱟᱦᱟᱸ ᱥᱮᱱ ᱜᱮᱢ ᱪᱟᱞᱟᱜ ᱠᱟᱱᱟ ᱟᱨ ᱡᱟᱦᱟᱸᱭ ᱥᱟᱶ ᱜᱮᱢ ᱪᱟᱞᱟᱜ ᱠᱟᱱᱟ, ᱚᱱᱟᱨᱮ ᱱᱚᱣᱟ ᱚᱨᱛᱷᱚ ᱵᱩᱡᱷᱟᱹᱣ ᱠᱟᱜ ᱯᱮ᱾ ᱵᱤᱱ ᱪᱤᱱᱦᱟᱹᱣ ᱦᱚᱨ ᱟᱞᱚᱢ ᱯᱟᱸᱡᱟᱭᱟ, ᱵᱤᱱ ᱪᱤᱱᱦᱟᱹᱣ ᱦᱚᱨ ᱟᱞᱚᱢ ᱯᱟᱸᱡᱟᱭᱟ, ᱟᱨ ᱵᱤᱱ ᱪᱤᱱᱦᱟᱹᱯ ᱦᱚᱲ ᱟᱞᱚᱢ ᱯᱟᱸᱡᱟᱭᱟ᱾ ᱟᱸᱡᱚᱢ ᱛᱮᱫᱚ ᱢᱤᱫ ᱜᱮ ᱵᱩᱡᱷᱟᱹᱜ ᱠᱟᱱᱟ, ᱟᱸᱡᱚᱢᱮᱫ ᱠᱷᱟᱡ ᱢᱚᱱᱮᱜ ᱠᱟᱱᱟ ᱢᱤᱫᱴᱟᱝ ᱜᱮ᱾ ᱵᱟᱝ ᱜᱮ, ᱢᱤᱫᱴᱟᱝ ᱫᱚ ᱦᱚᱲ ᱟᱨ ᱢᱤᱫᱴᱟᱝ ᱫᱚ ᱦᱚᱨ᱾ ᱡᱟᱦᱟᱸ ᱦᱚᱨ ᱵᱟᱢ ᱵᱟᱲᱟᱭᱟ, ᱵᱤᱨ ᱥᱮᱫ ᱪᱟᱞᱟᱣ ᱟᱠᱟᱱᱟ, ᱰᱚᱰᱷᱟ ᱪᱟᱞᱟᱣ ᱟᱠᱟᱱᱟ, ᱚᱱᱟ ᱟᱞᱚᱢ ᱯᱟᱸᱡᱟᱭᱟ᱾ ᱟᱨ ᱡᱟᱦᱟᱸᱭ ᱦᱚᱲ ᱵᱟᱢ ᱪᱤᱱᱦᱟᱹᱣᱮᱭᱟ, ᱟᱞᱚᱢ ᱜᱟᱛᱮᱜᱼᱟ, ᱟᱞᱚᱢ ᱯᱟᱸᱡᱟᱭᱟ, ᱵᱟᱠᱷᱟᱱ ᱟᱹᱛᱠᱤᱨ ᱢᱮᱭᱟ ᱚᱰᱜᱟ, ᱥᱮ ᱵᱟᱝ? ᱮᱱᱠᱷᱟᱡ ᱡᱟᱦᱟᱸ ᱥᱮᱱ ᱜᱮᱢ ᱪᱟᱞᱟᱜ ᱠᱟᱱᱟ ᱟᱨ ᱡᱟᱦᱟᱸᱭ ᱥᱟᱶ ᱜᱮᱢ ᱪᱟᱞᱟᱜ ᱠᱟᱱᱟ, ᱡᱟᱦᱟᱸ ᱥᱮᱱ ᱜᱮᱢ ᱪᱟᱞᱟᱜ ᱠᱟᱱᱟ, ᱩᱛᱛᱚᱨ ᱫᱚᱠᱠᱷᱤᱱ ᱯᱩᱨᱩᱵ ᱯᱚᱥᱪᱤᱢ, ᱟᱢᱟᱜ ᱫᱤᱥᱟᱹ ᱵᱟᱹᱱᱩᱜᱼᱟ᱾ ᱡᱟᱦᱟᱸ ᱥᱮᱱ ᱜᱮᱢ ᱪᱟᱞᱟᱜ ᱠᱟᱱᱟ ᱟᱨ ᱡᱟᱦᱟᱸᱭ ᱥᱟᱶ ᱜᱮᱢ ᱪᱟᱞᱟᱜ ᱠᱟᱱᱟ, ᱵᱤᱱ ᱪᱤᱱᱦᱟᱹᱯᱤᱡ ᱥᱟᱶ, ᱮᱱᱠᱷᱟᱱ ᱵᱤᱱ ᱪᱤᱱᱦᱟᱹᱣ ᱦᱚᱨ ᱟᱞᱚᱢ ᱯᱟᱸᱡᱟᱭᱟ ᱟᱨ ᱵᱤᱱ ᱪᱤᱱᱦᱟᱹᱯ ᱦᱚᱲ ᱟᱞᱚᱢ ᱯᱟᱸᱡᱟᱭᱟ᱾ ᱱᱚᱣᱟ ᱯᱮ ᱵᱟᱲᱟᱭ ᱛᱮ? ᱱᱚᱣᱟ ᱫᱚ ᱵᱟᱯᱮ ᱵᱟᱲᱟᱭᱟ᱾ ᱦᱮᱸ, ᱱᱚᱰᱮᱧ ᱡᱤᱛᱠᱟᱹᱨ ᱮᱱᱟ, ᱱᱚᱰᱮᱧ ᱡᱤᱛᱠᱟᱹᱨ ᱮᱱᱟ᱾ ᱥᱮ ᱪᱮᱫ ᱞᱮᱠᱟ? ᱵᱮᱨᱮᱫ ᱢᱮᱥᱮ, ᱡᱮᱨᱮᱫ ᱢᱮᱥᱮ ᱟᱹᱠᱤᱞ ᱢᱟᱨᱥᱟᱞ ᱵᱟᱹᱛᱤ, ᱧᱩᱛᱟᱹᱛ ᱠᱷᱚᱡᱟᱜ ᱢᱟᱨᱥᱟᱞ ᱢᱮᱥᱮ ᱥᱚᱱᱚᱛ ᱠᱷᱮᱨᱣᱟᱞ ᱡᱟᱹᱛᱤ᱾ ᱟᱢᱜᱮ ᱚᱱᱚᱞᱤᱭᱟᱹ, ᱟᱢᱜᱮ ᱚᱱᱚᱲᱦᱤᱭᱟᱹ, ᱟᱢᱜᱮ ᱟᱢᱟᱜ ᱚᱞ ᱢᱮ ᱩᱥᱟᱹᱨᱟ, ᱥᱟᱶᱦᱮᱫ ᱛᱮᱜᱮ ᱨᱤᱞᱟᱹᱢᱟᱞᱟ ᱥᱟᱶᱛᱟᱭ ᱥᱩᱥᱟᱹᱨᱟ᱾ ᱢᱟᱥᱮ ᱛᱤᱱᱟᱹᱜ ᱱᱟᱯᱟᱭ! ᱥᱮᱛᱟᱜ ᱨᱮ ᱵᱮᱨᱮᱫ ᱢᱮ, ᱟᱹᱠᱤᱞ ᱵᱟᱹᱛᱤ ᱡᱮᱨᱮᱫ ᱢᱮ᱾ ᱱᱚᱣᱟ ᱫᱚ ᱵᱟᱯᱮ ᱨᱚᱲ ᱟᱠᱟᱫᱼᱟ? ᱥᱮᱛᱟᱜ ᱨᱮ ᱵᱮᱨᱮᱫ ᱢᱮ, ᱟᱹᱠᱤᱞ ᱵᱟᱹᱛᱤ ᱡᱮᱨᱮᱫ ᱢᱮ᱾ ᱱᱚᱣᱟ ᱦᱚᱸᱠᱚ ᱵᱟᱲᱟᱭᱟ᱾ ᱯᱩᱨᱟᱹ ᱥᱤᱠᱠᱷᱟ ᱫᱤᱭᱮᱪᱷᱮ, ᱯᱩᱨᱟᱹ ᱢᱟᱥᱴᱟᱨ, ᱱᱩᱠᱩ ᱜᱮ ᱤᱧ ᱨᱮᱱ ᱢᱟᱥᱴᱟᱨ᱾ ᱦᱮᱸ? ᱟᱹᱰᱤ ᱜᱟᱱ ᱢᱮᱱᱟᱜᱼᱟ ᱚᱱᱠᱟᱱᱟᱜ ᱡᱤᱱᱤᱥ ᱜᱮ᱾ ᱟᱪᱪᱷᱟ, ᱫᱷᱤᱱᱟᱹᱝ ᱵᱤᱫᱟᱹᱞ ᱦᱤᱡᱩᱜᱼᱟ, ᱤᱧ ᱢᱟ ᱥᱮᱨᱮᱧ ᱵᱟᱹᱧ ᱵᱟᱲᱟᱭᱟ, ᱵᱮᱥᱤ ᱜᱷᱟᱹᱲᱤᱡ ᱵᱟᱝᱟ, ᱟᱯᱮ ᱡᱚᱛᱚ ᱯᱮ ᱟᱸᱡᱚᱢᱮᱫ ᱜᱮᱭᱟ᱾ ᱢᱤᱫ ᱫᱷᱟᱣ 12 ᱢᱟᱹᱦᱱᱟᱹ ᱨᱮᱭᱟᱜ ᱢᱤᱫᱴᱟᱝ ᱥᱮᱨᱮᱧ ᱤᱧ ᱚᱞ ᱞᱮᱫᱟ, ᱚᱠᱚᱭ ᱦᱚᱸ ᱵᱟᱠᱚ ᱥᱮᱨᱮᱧ ᱟᱠᱟᱫᱟ ᱱᱤᱛ ᱫᱷᱟᱹᱵᱤᱡ᱾ ᱚᱱᱟ ᱫᱚ ᱦᱩᱭᱩᱜ ᱠᱟᱱᱟ, ᱠᱩᱦᱩ ᱪᱮᱬᱮ ᱜᱳ, ᱠᱩᱦᱩ ᱠᱩᱦᱩ ᱟᱞᱚᱢ ᱨᱟᱜᱟ, ᱜᱷᱟᱹᱛᱤᱧ ᱢᱮᱱᱟᱭ ᱱᱟᱢᱟᱞ ᱨᱮ ᱵᱮᱥ ᱵᱟᱹᱧ ᱵᱩᱡᱷᱟᱹᱣ, ᱦᱟᱨᱟ ᱛᱚᱨᱟ ᱰᱟᱺᱜᱩᱣᱟᱹ ᱢᱚᱱᱮ ᱚᱠᱚᱭ ᱛᱤᱧ ᱨᱤᱡᱷᱟᱹᱣ᱾ ᱠᱩᱦᱩ ᱪᱮᱬᱮ ᱜᱳ, ᱠᱩᱦᱩ ᱠᱩᱦᱩ ᱟᱞᱚᱢ ᱨᱟᱜᱟ᱾ ᱟᱫᱚ ᱠᱚ ᱢᱮᱱᱟ, "ᱦᱮᱸ, ᱛᱮᱨᱮ ᱵᱮᱥᱨᱟ ᱫᱚ ᱠᱚᱵᱤᱛᱟ ᱦᱚᱸ ᱠᱚᱵᱤ ᱦᱚᱸ ᱠᱟᱱᱟᱭ, ᱛᱤᱥ ᱨᱮ ᱥᱮᱨᱮᱧ ᱠᱚ ᱚᱞ ᱟᱠᱟᱫᱼᱟ?" ᱦᱮᱸ? ᱢᱟᱥᱮ, ᱯᱩᱨᱟᱹ ᱢᱤᱫ ᱥᱮᱨᱢᱟ ᱨᱮᱭᱟᱜ ᱢᱤᱫᱴᱟᱝ ᱥᱮᱨᱮᱧ ᱠᱟᱱᱟ, ᱚᱱᱟ ᱡᱩᱫᱤ ᱥᱮᱨᱮᱧᱟᱭ ᱡᱟᱦᱟᱸᱭ ᱟᱨ ᱨᱮᱠᱚᱨᱰᱤᱝᱟᱭ, ᱵᱤᱨᱟᱴ ᱵᱮᱯᱟᱨ ᱦᱩᱭᱩᱜᱼᱟ᱾ ᱦᱮᱸ? ᱦᱮᱸ? ᱠᱮᱸᱠᱚ ᱛᱩᱨᱩᱨᱩᱨᱩ ᱛᱤᱨᱭᱳ ᱥᱟᱱᱟᱢ, ᱠᱮᱸᱠᱚ ᱠᱮᱸᱠᱚ ᱵᱟᱱᱟᱢ᱾ ᱛᱩᱨᱩᱨᱩᱨᱩ ᱛᱤᱨᱭᱳ ᱥᱟᱰᱮ, ᱠᱮᱸᱠᱚ ᱠᱮᱸᱠᱚ ᱵᱟᱱᱟᱢ᱾ ᱤᱧᱟᱹᱜ ᱟᱢᱟᱜ ᱫᱩᱞᱟᱹᱲ ᱠᱟᱛᱷᱟ ᱵᱟᱲᱟᱭᱟᱠᱚ ᱥᱟᱱᱟᱢ᱾ ᱱᱟᱛᱮ ᱵᱟᱱᱟᱢ, ᱦᱟᱱᱛᱮ ᱥᱟᱱᱟᱢ᱾ ᱚᱞ ᱚᱞᱛᱮ ᱮᱥᱟᱧ ᱚᱞ ᱠᱮᱫᱟ, ᱦᱮᱸ, ᱚᱫᱚ ᱦᱩᱭ ᱫᱟᱲᱮᱭᱟᱜᱼᱟ ᱴᱟᱴᱟ ᱠᱷᱚᱱᱟᱜ 4 ᱜᱷᱚᱱᱴᱟ ᱞᱟᱜᱮ ᱦᱟᱣᱲᱟ, ᱤᱧ ᱫᱚ ᱚᱞᱤᱧ ᱪᱷᱩᱴᱟᱹᱣ ᱟᱠᱟᱱᱟ᱾ ᱛᱩᱨᱩᱨᱩᱨᱩ ᱛᱤᱨᱭᱳ ᱥᱟᱰᱮ, ᱠᱮᱸᱠᱚ ᱠᱮᱸᱠᱚ ᱵᱟᱱᱟᱢ, ᱤᱧᱟᱹᱜ ᱟᱢᱟᱜ ᱫᱩᱞᱟᱹᱲ ᱠᱟᱛᱷᱟ ᱵᱟᱲᱟᱭᱟᱠᱚ ᱥᱟᱱᱟᱢ᱾ ᱵᱟᱱᱟᱢ, ᱵᱟᱲᱟᱭᱟᱠᱚ ᱥᱟᱱᱟᱢ᱾ ᱦᱮᱸ? ᱦᱮᱸ? ᱚᱞᱚᱜ ᱯᱟᱲᱦᱟᱣ ᱵᱟᱹᱧ ᱵᱟᱲᱟᱭᱟ, ᱪᱤᱠᱟᱹᱧ ᱚᱞᱟ ᱪᱤᱴᱷᱤ? ᱚᱞᱚᱜ ᱯᱟᱲᱦᱟᱣ ᱵᱟᱹᱧ ᱵᱟᱲᱟᱭᱟ, ᱪᱤᱠᱟᱹᱧ ᱚᱞᱟ ᱪᱤᱴᱷᱤ? ᱚᱞᱚᱜ ᱯᱟᱲᱦᱟᱣ ᱵᱟᱹᱧ ᱵᱟᱲᱟᱭᱟ, ᱪᱤᱠᱟᱹᱧ ᱚᱞᱟ ᱪᱤᱴᱷᱤ? ᱠᱩᱠᱢᱩ ᱛᱮᱜᱮ ᱞᱟᱹᱭᱟᱹᱧ ᱢᱮ, ᱛᱤᱥᱮᱢ ᱧᱟᱢᱟ ᱪᱷᱩᱴᱤ? ᱠᱩᱦᱩ ᱪᱮᱬᱮ ᱜᱳ, ᱠᱩᱦᱩ ᱠᱩᱦᱩ ᱟᱞᱚᱢ ᱨᱟᱜᱟ, ᱜᱷᱟᱹᱴᱤᱧ ᱢᱮᱱᱟᱭ ᱱᱟᱢᱟᱞ ᱨᱮ, ᱵᱮᱥ ᱵᱟᱹᱧ ᱵᱩᱡᱷᱟᱹᱣ᱾ ᱦᱟᱨᱟ ᱛᱚᱨᱟ ᱰᱟᱺᱜᱩᱣᱟᱹ ᱢᱚᱱᱮ, ᱚᱠᱚᱭ ᱛᱤᱧᱮ ᱨᱤᱡᱷᱟᱹᱣ? ᱠᱩᱦᱩ ᱪᱮᱬᱮ ᱜᱳ, ᱠᱩᱦᱩ ᱠᱩᱦᱩ ᱟᱞᱚᱢ ᱨᱟᱜᱟ᱾ ᱦᱮᱸ? ᱟᱥᱟᱲ ᱥᱟᱱ ᱫᱟᱜ ᱡᱟᱹᱯᱩᱫ, ᱫᱟᱜ ᱪᱮᱦᱮᱞ ᱪᱮᱯᱮᱞ᱾ ᱟᱢ ᱢᱟ ᱜᱟᱛᱮᱧ ᱱᱟᱢᱟᱞ ᱨᱮ, ᱛᱤᱥ ᱫᱚᱞᱟᱝ ᱧᱮᱯᱮᱞ? ᱟᱥᱟᱲ ᱥᱟᱱ ᱫᱟᱜ ᱡᱟᱹᱯᱩᱫ, ᱫᱟᱜ ᱪᱮᱦᱮᱞ ᱪᱮᱯᱮᱞ᱾ ᱟᱢ ᱢᱟ ᱜᱟᱛᱮᱧ ᱱᱟᱢᱟᱞ ᱨᱮ, ᱛᱤᱥ ᱫᱚᱞᱟᱝ ᱧᱮᱯᱮᱞ? ᱠᱩᱦᱩ ᱪᱮᱬᱮ ᱜᱳ, ᱠᱩᱦᱩ ᱠᱩᱦᱩ ᱟᱞᱚᱢ ᱨᱟᱜᱟ᱾ ᱢᱟᱥᱮ, ᱛᱮᱦᱮᱧ ᱫᱚ ᱱᱚᱣᱟ ᱥᱮᱨᱮᱧ ᱦᱚᱸᱯᱮ ᱞᱟᱹᱭ ᱦᱚᱪᱚ ᱠᱮᱫᱤᱧᱟ, ᱱᱚᱣᱟ ᱫᱚᱧ ᱯᱚᱴᱚᱢ ᱫᱚᱦᱚ ᱞᱟᱜᱼᱟ᱾ ᱡᱚᱛᱚ ᱯᱮ ᱵᱟᱲᱟᱭᱟ, ᱚᱱᱟᱛᱮ ᱟᱨ ᱪᱮᱫ ᱤᱧ ᱞᱟᱹᱭᱟ? ᱱᱚᱣᱟ ᱵᱟᱝ ᱛᱟᱦᱮᱸ ᱠᱟᱱᱟ, ᱱᱚᱣᱟᱧ ᱞᱟᱹᱭ ᱠᱮᱫᱟ᱾ ᱦᱮᱸ? ᱛᱩᱨᱩᱨᱩᱨᱩ ᱛᱤᱨᱭᱳ ᱥᱟᱰᱮ, ᱠᱮᱸᱠᱚ ᱠᱮᱸᱠᱚ ᱵᱟᱱᱟᱢ, ᱤᱧᱟᱹᱜ ᱟᱢᱟᱜ ᱫᱩᱞᱟᱹᱲ ᱠᱟᱛᱷᱟ ᱵᱟᱲᱟᱭᱟᱠᱚ ᱥᱟᱱᱟᱢ᱾ ᱟᱫᱚ ᱚᱱᱮ ᱡᱮ ᱠᱚᱵᱤᱛᱟ, ᱤᱧ ᱢᱟ ᱵᱟᱝ ᱠᱟᱹᱱᱟᱹᱧ ᱨᱚᱵᱤᱱᱫᱨᱚᱱᱟᱛᱷ ᱴᱷᱟᱠᱩᱨ, ᱛᱚᱵᱮ ᱚᱠᱟ ᱠᱷᱚᱱᱤᱧ ᱵᱮᱱᱟᱣ ᱮᱱᱟ? ᱡᱚᱠᱷᱚᱱ ᱜᱮ ᱜᱤᱛᱟᱧᱡᱚᱞᱤ, ᱛᱮᱦᱮᱧᱟᱜ ᱛᱟᱹᱨᱤᱠᱷ ᱛᱤᱱᱟᱹᱜ ᱠᱟᱱᱟ? 12/12᱾ ᱟᱨᱮ ᱵᱟᱵᱟ, ᱱᱚᱣᱟ 12/12 ᱨᱮᱜᱮ ᱜᱤᱛᱟᱧᱡᱚᱞᱤ ᱟᱢᱤ ᱞᱤᱠᱷᱮᱪᱷᱤᱞᱟᱢ ᱚᱱᱩᱵᱟᱫ, 12/12/12᱾ 12 ᱛᱟᱹᱨᱤᱠᱷ, 12 ᱢᱟᱥ ᱰᱤᱥᱮᱢᱵᱚᱨ ᱟᱨ 2012᱾ ᱨᱚᱵᱤᱱᱫᱨᱚᱱᱟᱛᱷ ᱴᱷᱟᱠᱩᱨ ᱡᱚᱠᱷᱚᱱ ᱜᱤᱛᱟᱧᱡᱚᱞᱤᱨ 100 ᱵᱚᱪᱷᱚᱨ 1913 সালে সে নোবেল পুরস্কার লন্ডনে পেয়েছিল, তার স্মরণে আমি লাগাতার লিখেছিলাম। আর লিখতে ᱴᱷᱤᱠ ᱜᱮᱭᱟ, ᱢᱟ ᱡᱟᱦᱟᱸ ᱟᱵᱚ ᱛᱟᱞᱟᱨᱮ ᱱᱮᱣᱛᱟ ᱯᱮᱲᱟ ᱥᱮ ᱢᱟᱨᱟᱝ ᱯᱮᱲᱟ ᱞᱮᱠᱟᱛᱮ ᱥᱮᱴᱮᱨ ᱟᱠᱟᱱ ᱢᱟᱱᱚᱛᱟᱱ ᱥᱩᱨᱡᱚ ᱥᱤᱝ ᱵᱮᱥᱨᱟ ᱜᱚᱢᱠᱮ᱾ ᱱᱩᱭ ᱥᱩᱨᱡᱚ ᱥᱤᱝ ᱵᱮᱥᱨᱟ ᱜᱚᱢᱠᱮ ᱫᱚ ᱥᱟᱱᱛᱟᱲ ᱤᱭᱩᱱᱤᱵᱷᱟᱨᱥᱤᱴᱤ ᱛᱷᱟᱯᱚᱱᱤᱭᱟᱹ ᱠᱟᱱᱟᱭ, ᱥᱮ ᱡᱷᱟᱲᱠᱷᱚᱸᱰ ᱫᱤᱥᱚᱢ ᱡᱤᱛᱠᱟᱹᱨᱤᱭᱟᱹ ᱠᱟᱱᱟᱭ, ᱥᱮ ᱟᱹᱫᱤᱵᱟᱹᱥᱤ ᱵᱤᱥᱥᱚ ᱢᱚᱦᱟᱠᱚᱵᱤ ᱦᱚᱸ ᱠᱟᱱᱟᱭ᱾ ᱚᱱᱚᱞᱤᱭᱟᱹ, ᱚᱱᱚᱲᱦᱤᱭᱟᱹ, ᱱᱩᱭᱟᱜ ᱰᱤᱡᱤᱜᱱᱮᱥᱚᱱ ᱫᱚ ᱟᱭᱢᱟ ᱜᱚᱴᱟᱝ ᱢᱮᱱᱟᱜ ᱟᱠᱟᱫ ᱛᱟᱭᱟ᱾ ᱛᱚ ᱴᱷᱤᱠᱟᱹᱱ ᱜᱮᱭᱟ, ᱢᱟ ᱟᱵᱚ ᱠᱚ ᱛᱟᱞᱟᱨᱮ ᱱᱚᱣᱟ ᱥᱟᱱᱛᱟᱲ ᱤᱭᱩᱱᱤᱵᱷᱟᱨᱥᱤᱴᱤ ᱥᱮ ᱮᱰᱩᱠᱮᱥᱚᱱ ᱪᱮᱛᱟᱱ ᱛᱮ, ᱥᱠᱩᱞ ᱪᱮᱛᱟᱱ ᱛᱮ ᱢᱤᱫ ᱵᱟᱨ ᱠᱟᱛᱷᱟ ᱜᱟᱞᱚᱪ ᱮ ᱫᱚᱦᱚ ᱟᱵᱚᱱᱟ᱾ ᱢᱟ ᱥᱟᱱᱟᱢ ᱠᱚ ᱡᱟᱦᱟᱸ ᱨᱮ ᱵᱟᱝ ᱛᱟᱦᱮᱸ ᱠᱟᱛᱮ ᱪᱮᱭᱟᱨ ᱨᱮ ᱥᱟᱱᱟᱢ ᱠᱚᱵᱚᱱ ᱫᱩᱲᱩᱵᱚᱜ ᱢᱟ᱾ ᱢᱟ ᱢᱟᱨᱟᱝ ᱜᱚᱢᱠᱮᱭᱟᱜ ᱟᱹᱰᱤ ᱫᱟᱢᱟᱱ ᱠᱟᱛᱷᱟ ᱵᱚᱱ ᱱᱟᱯᱟᱭ ᱥᱟᱺᱦᱤᱡ ᱛᱮᱵᱚᱱ ᱟᱸᱡᱚᱢ ᱛᱟᱭ ᱢᱟ᱾ ᱨᱚᱲ ᱞᱟᱦᱟᱛᱮ ᱱᱚᱣᱟ ᱛᱮᱦᱮᱧ ᱡᱟᱦᱟᱸ ᱰᱤᱠᱞᱮᱭᱟᱨ ᱮᱱᱟ, ᱩᱪᱷᱟᱹᱱ ᱮᱱᱟ, ᱱᱚᱣᱟᱧ ᱪᱟᱞᱮᱜᱼᱟ ᱢᱟᱹᱱ ᱨᱚᱵᱤᱱ ᱢᱟᱱᱰᱤ ᱴᱷᱮᱡ᱾ ᱱᱚᱣᱟ ᱛᱮᱦᱮᱧ ᱠᱷᱚᱱ ᱱᱚᱣᱟ ᱟᱹᱭᱫᱟᱹᱨᱤ, ᱱᱚᱣᱟ ᱯᱟᱣᱟᱨ ᱱᱚᱰᱮ ᱦᱮᱡ ᱠᱟᱛᱮ ᱥᱟᱱᱛᱟᱲ ᱡᱮᱜᱮᱛ ᱵᱤᱨᱫᱟᱹᱜᱟᱲ, ᱥᱟᱱᱛᱟᱲ ᱤᱭᱩᱱᱤᱵᱷᱟᱨᱥᱤᱴᱤ ᱨᱮᱭᱟᱜ ᱡᱟᱦᱟᱸ ᱱᱚᱰᱮ ᱠᱮᱢᱯ ᱵᱚ ᱠᱷᱩᱞᱟᱹᱣ ᱠᱮᱫᱟ, ᱟᱫᱚ ᱡᱟᱦᱟᱸ ᱞᱮᱠᱟ ᱡᱷᱟᱲᱠᱷᱚᱸᱰ ᱨᱮᱭᱟᱜ ᱜᱷᱟᱴᱥᱤᱞᱟᱹ ᱫᱟᱢᱯᱟᱲᱟ ᱨᱮ ᱠᱮᱡᱤ ᱴᱩ ᱯᱤᱡᱤ ᱯᱟᱲᱦᱟᱜ ᱠᱟᱱᱟ, ᱟᱨ ᱚᱸᱰᱮ ᱱᱤᱱ ᱢᱟᱨᱟᱝ ᱜᱤᱫᱽᱨᱟᱹ ᱠᱚ ᱚᱞᱚᱜ ᱯᱟᱲᱦᱟᱣ ᱛᱩᱞᱩᱡ ᱱᱚᱰᱮ ᱡᱚᱛᱚᱣᱟᱜ ᱠᱮᱢᱯᱟᱥ ᱱᱚᱣᱟ ᱫᱚ ᱚᱱᱠᱟ ᱵᱮᱱᱟᱜᱼᱟ, ᱡᱟᱦᱟᱸ ᱞᱮᱠᱟ ᱵᱳᱞᱯᱩᱨ ᱨᱮ ᱥᱟᱱᱛᱤᱱᱤᱠᱮᱛᱚᱱ ᱨᱮ, ᱡᱮᱢᱚᱱ ᱥᱟᱱᱛᱤᱱᱤᱠᱮᱛᱚᱱᱮ ᱵᱮᱱᱟᱣ ᱠᱮᱫᱟ ᱵᱤᱥᱥᱚ ᱠᱚᱵᱤ ᱨᱚᱵᱤᱱᱫᱨᱚᱱᱟᱛᱷ ᱴᱷᱟᱠᱩᱨ᱾ ᱟᱫᱚ ᱤᱧ ᱫᱩᱧ ᱢᱮᱱᱮᱫᱼᱟ, ᱤᱧ ᱫᱚ ᱵᱤᱥᱥᱚ ᱠᱚᱵᱤ ᱢᱟ ᱥᱟᱱᱛᱟᱲᱤ ᱵᱤᱥᱥᱚ ᱠᱚᱵᱤ ᱠᱚ ᱪᱷᱟᱹᱴᱭᱟᱹᱨ ᱠᱤᱫᱤᱧᱟ, ᱟᱨ ᱛᱮᱦᱮᱧ ᱦᱚᱸ ᱪᱮᱫ ᱠᱚ ᱰᱤᱠᱞᱮᱭᱟᱨ ᱠᱮᱫᱟ, ᱤᱧ ᱢᱟ ᱵᱟᱹᱧ ᱵᱟᱲᱟᱭ ᱡᱚᱝ ᱠᱟᱱ ᱤᱧ ᱪᱤᱞᱤ ᱠᱟᱱᱟ᱾ ᱢᱮᱱᱠᱷᱟᱱ ᱱᱤᱛ ᱤᱧ ᱵᱟᱲᱟᱭ ᱠᱮᱜᱼᱟ ᱡᱮ ᱤᱧᱟᱹᱜ ᱢᱟ ᱡᱚᱛᱚ ᱱᱩᱠᱩ ᱠᱚ ᱠᱩᱢᱵᱽᱲᱩ ᱟᱠᱟᱫ ᱤᱧᱟᱹᱜ ᱠᱚᱵᱤᱛᱟ᱾ সব আমাদের চুরি করে সব নিয়ে নিয়েছে আমার কবিতাগুলো। এখন বলবো আমি কি? ᱪᱩᱴᱩ, ᱪᱩᱴᱩᱞ ᱪᱩᱴᱩᱞ, ᱜᱩᱰᱩ, ᱠᱩᱫᱩᱵ ᱠᱩᱫᱩᱵ᱾ ᱱᱩᱠᱩ ᱪᱩᱴᱩ ᱞᱮᱠᱟᱱ ᱜᱤᱫᱽᱨᱟᱹ, ᱦᱩᱰᱤᱧ ᱦᱩᱰᱤᱧ ᱜᱤᱫᱽᱨᱟᱹ, সব আমার নিয়ে গেছে কবিতাগুলো, সব নিয়ে গেছে। ᱛᱚᱵᱮ ᱟᱢᱤ ᱟᱡᱠᱮ, ᱢᱟᱱᱮ, ᱥᱟᱱᱛᱟᱲ ᱛᱮᱜᱮᱧ ᱨᱚᱲᱟ, ᱡᱮᱦᱮᱛᱩ ᱥᱟᱱᱛᱟᱲ᱾ ᱟᱫᱚ ᱱᱚᱣᱟ ᱢᱟᱲᱟᱝ ᱯᱳᱭᱞᱳ ᱤᱧ ᱱᱚᱣᱟᱧ ᱪᱟᱞᱟᱭ ᱠᱟᱱᱟ ᱢᱟᱹᱱ ᱨᱚᱵᱤᱱ ᱢᱟᱱᱰᱤ, ᱡᱮ ᱛᱮᱦᱮᱧ ᱠᱷᱚᱡᱟᱜ ᱡᱟᱦᱟᱸ 2020 ᱨᱮ ᱱᱚᱰᱮ ᱮᱦᱚᱵ ᱞᱮᱱᱟ, ᱚᱱᱟ ᱯᱟᱣᱟᱨ ᱥᱟᱶ ᱥᱟᱶᱛᱮ ᱟᱨᱚ ᱢᱟᱨᱟᱝ ᱯᱟᱣᱟᱨ, ᱡᱮ ᱱᱚᱰᱮ ᱜᱮ ᱡᱟᱭᱜᱟ ᱚᱠᱟ ᱨᱮᱯᱮ ᱧᱟᱢᱟ? ᱱᱩᱠᱤᱱ ᱚᱡᱤᱛ ᱵᱟᱹᱵᱩ ᱛᱤᱠᱤᱱ ᱦᱚᱸ ᱢᱮᱱᱟᱜ ᱠᱤᱱ ᱜᱮᱭᱟ, ᱟᱨ 11 ᱡᱚᱱ ᱠᱚᱢᱤᱴᱤ, ᱟᱨ ᱯᱮᱴᱨᱚᱱᱮ ᱵᱮᱱᱟᱣ ᱟᱠᱟᱱᱟ ᱟᱵᱚᱨᱮᱱ ᱮᱢᱯᱤ ᱥᱟᱦᱮᱵᱽ, ᱞᱟᱹᱭ ᱦᱚᱴᱚ ᱟᱠᱟᱫ ᱡᱚᱛᱚ ᱨᱚᱠᱚᱢ ᱜᱚᱲᱚᱭ ᱮᱢᱟ ᱠᱚᱣᱟ᱾ ᱛᱚᱵᱮ ᱟᱨ ᱛᱮᱦᱮᱧ ᱱᱚᱣᱟ ᱵᱚᱱ, ᱱᱚᱣᱟ ᱯᱟᱣᱟᱨ ᱚᱯᱷ ᱮᱴᱚᱨᱱᱤ ᱫᱟᱲᱮ, ᱱᱚᱣᱟᱧ ᱯᱳᱭᱞᱳᱧ ᱪᱟᱞᱟᱭ ᱠᱟᱱᱟ ᱟᱵᱚᱨᱮᱱ ᱨᱚᱵᱤᱱ ᱢᱟᱱᱰᱤ᱾ ᱛᱤ ᱛᱷᱟᱭᱚᱭ ᱯᱮ᱾ ᱱᱚᱣᱟ ᱫᱚ ᱥᱤᱢᱯᱚᱞ ᱠᱟᱱᱟ, ᱱᱚᱣᱟ ᱠᱷᱚᱱ ᱢᱟᱨᱟᱝᱟᱜ᱾ ᱤᱱᱟᱹ ᱛᱟᱭᱚᱢ ᱚᱛᱷᱚᱨᱟᱭᱡᱮᱥᱚᱱ ᱞᱮᱴᱟᱨ, ᱤᱱᱟᱹ ᱛᱟᱭᱚᱢ ᱡᱚᱛᱚ ᱴᱤᱪᱟᱨ ᱠᱚᱣᱟᱜ ᱮᱯᱚᱭᱮᱱᱴᱢᱮᱱᱴ ᱞᱮᱴᱟᱨ ᱟᱨ ᱠᱤᱛᱟᱹᱵ ᱠᱚ ᱮᱢᱟᱱ ᱠᱚ᱾ ᱚᱱᱟ ᱥᱟᱶ ᱥᱟᱶᱛᱮ ᱢᱤᱫᱴᱮᱡ ᱱᱚᱣᱟ ᱛᱷᱨᱤ ᱞᱮᱝᱜᱩᱭᱮᱡᱽ ᱯᱷᱚᱨᱢᱩᱞᱟ ᱠᱮᱡᱤ ᱠᱞᱟᱥ ᱠᱚᱨᱮᱧ ᱤᱧ ᱱᱤᱡᱮ ᱜᱤᱧ ᱵᱮᱱᱟᱣ ᱟᱠᱟᱫ, ᱢᱟᱥᱴᱟᱨ ᱢᱟᱧ ᱵᱟᱝ ᱠᱟᱱ, ᱢᱮᱱᱠᱷᱟᱱ ᱥᱟᱱᱛᱟᱲ ᱛᱤᱧ ᱮᱢ ᱟᱠᱟᱫᱟ ᱟᱹᱰᱤ ᱥᱮᱫᱟᱭ ᱨᱮ᱾ ᱪᱮᱫ ᱠᱚᱧ ᱚᱞ ᱟᱠᱟᱫᱟ ᱚᱱᱟ ᱠᱤᱛᱟᱹᱵ ᱠᱚ ᱮᱢ ᱥᱟᱱᱟᱧ ᱠᱟᱱᱟ᱾ ᱡᱮᱢᱚᱱ ᱟᱵᱚ ᱵᱟᱝᱞᱟ ᱛᱮ ᱱᱚᱰᱮ ᱵᱚ ᱯᱟᱲᱦᱟᱣ ᱞᱮᱫ ᱛᱟᱦᱮᱸ ᱠᱟᱱᱟ, ᱮᱠ, ᱮᱠᱮ ᱪᱚᱱᱫᱨᱚ, ᱫᱩᱭ, ᱫᱩᱭᱮ ᱯᱚᱠᱠᱷᱚ, ᱛᱤᱱᱮ ᱱᱮᱛᱨᱚ, ᱪᱟᱨᱮ ᱵᱮᱫ, ᱯᱟᱸᱪᱮ ᱵᱟᱱ, ᱪᱷᱚᱭᱮ ᱨᱤᱛᱩ, ᱥᱟᱛᱮ ᱥᱚᱢᱩᱫᱨᱚ, ᱟᱴᱮ ᱚᱥᱴᱚᱵᱚᱥᱩ, ᱱᱚᱭᱮ ᱱᱚᱵᱚᱜᱨᱚ, 10ᱮ ᱫᱤᱠ᱾ ᱱᱚᱜᱼᱚᱭ ᱚᱞᱪᱤᱠᱤ ᱛᱮ ᱚᱞ ᱮᱱᱟ᱾ ᱢᱤᱫᱴᱟᱝ, ᱢᱤᱫᱴᱟᱝ ᱜᱮ ᱥᱤᱧ ᱪᱟᱸᱫᱚ ᱵᱚᱸᱜᱟ᱾ ᱢᱤᱫᱴᱟᱝ ᱜᱮ ᱥᱤᱧ ᱫᱚ ᱵᱟᱝᱟ, ᱱᱚᱣᱟ ᱫᱚ ᱠᱟᱱᱟ ᱤᱭᱟᱹ ᱠᱟᱱᱟᱭ, ᱥᱤᱧ ᱪᱟᱸᱫᱚ᱾ ᱦᱳᱭ, ᱦᱳᱭ, ᱢᱤᱫᱴᱮᱡ ᱜᱮ, ᱱᱚᱜᱼᱚᱭ ᱵᱟᱝ ᱤᱭᱟᱹ ᱠᱟᱱᱟᱭ, ᱥᱤᱨᱡᱚᱱᱤᱭᱟᱹ᱾ ᱪᱟᱸᱫᱚ ᱫᱚ ᱵᱟᱨᱭᱟ, ᱢᱤᱫᱴᱟᱝ ᱜᱮ ᱥᱤᱨᱡᱚᱱᱤᱭᱟᱹ᱾ ᱱᱚᱣᱟ ᱫᱷᱟᱹᱨᱛᱤ ᱯᱩᱨᱤ ᱨᱮ ᱡᱟᱦᱟᱸ ᱜᱮ ᱡᱤᱵᱽ ᱡᱤᱭᱟᱹᱞᱤ ᱢᱮᱱᱟᱜ ᱵᱚᱱᱟ, ᱢᱤᱫ ᱦᱚᱲ ᱛᱮᱜᱮ ᱵᱮᱱᱟᱣ ᱟᱠᱟᱫ ᱵᱚᱱᱟ᱾ ᱫᱷᱤᱨᱤ, ᱫᱟᱨᱮ, ᱦᱚᱭ, ᱦᱟᱥᱟ, ᱫᱟᱜ, ᱥᱮᱸᱜᱮᱞ, ᱡᱚᱢ, ᱧᱩ, ᱠᱤᱫᱤᱧ, ᱠᱟᱴᱠᱚᱢ, ᱮᱢᱟᱱ, ᱦᱮᱸ, ᱢᱮᱨᱚᱢ, ᱵᱷᱤᱰᱤ, ᱢᱟᱹᱱᱢᱤ, ᱩᱱᱤ ᱫᱚ ᱢᱤᱫᱴᱮᱡ ᱜᱮ᱾ ᱟᱨ ᱠᱷᱟᱱ ᱢᱤᱫ, ᱢᱤᱫ ᱢᱟᱱᱮ ᱢᱤᱫᱴᱟᱝ ᱜᱮ ᱥᱤᱨᱡᱚᱱᱤᱭᱟᱹ᱾ ᱵᱟᱨ, ᱵᱟᱨᱭᱟ ᱪᱟᱸᱫᱚ᱾ ᱪᱤᱞᱤ ᱪᱟᱸᱫᱚ? ᱢᱤᱫᱴᱟᱝ ᱫᱚ ᱥᱤᱧ ᱪᱟᱸᱫᱚ, ᱢᱤᱫᱴᱮᱡ ᱫᱚ ᱧᱤᱫᱟᱹ ᱪᱟᱸᱫᱚ᱾ ᱟᱨ ᱯᱮᱭᱟ ᱚᱱᱠᱟ ᱜᱮ 10 ᱫᱷᱟᱹᱵᱤᱡ ᱵᱮᱱᱟᱣ ᱟᱠᱟᱫᱟᱹᱧ᱾ ᱱᱚᱣᱟ ᱛᱮᱦᱮᱧ ᱱᱚᱰᱮ ᱱᱚᱣᱟ ᱯᱮ ᱪᱟᱹᱞᱩᱭᱟ, ᱱᱚᱣᱟ ᱦᱚᱧ ᱚᱡᱤᱛ ᱵᱟᱹᱵᱩᱧ ᱢᱮᱛᱟᱭ ᱠᱟᱱᱟ, ᱪᱟᱞ ᱟᱹᱠᱤᱱ ᱵᱤᱱ᱾ ᱛᱤ ᱛᱷᱟᱭᱚᱭ ᱯᱮ᱾ ᱴᱷᱤᱠ ᱟᱪᱷᱮ᱾ ᱤᱱᱟᱹ ᱛᱟᱭᱚᱢ ᱤᱧ